ᱠᱷᱚᱱ ᱠᱚ ᱱᱩᱠᱩ ᱠᱚ ᱛᱩᱫ ᱦᱮᱡ ᱟᱠᱟᱱᱟ ᱡᱮ ᱟᱯᱱᱟᱨᱟᱜ ᱵᱷᱟᱥᱟ, ᱟᱯᱱᱟᱨᱟᱜ ᱞᱤᱯᱤ ᱜᱮ ᱵᱤᱨᱳᱫᱷ ᱮᱫᱟ᱾ ᱥᱚᱢᱟᱡᱽ ᱠᱷᱚᱱ ᱮᱴᱟᱜ ᱫᱷᱚᱨᱚᱢ ᱠᱚ ᱠᱚᱱᱵᱷᱟᱨᱴ ᱠᱟᱱᱟ ᱦᱤᱱᱫᱩ ᱠᱚᱨᱮ, ᱱᱩᱠᱩ ᱫᱚ ᱦᱟᱸᱜ ᱵᱟᱠᱚ ᱵᱤᱨᱳᱫᱷ ᱮᱫᱟ᱾ ᱡᱟᱦᱟᱸᱭ ᱟᱹᱫᱤᱵᱟᱹᱥᱤ ᱥᱚᱢᱟᱡᱽ ᱠᱷᱚᱱ ᱠᱷᱨᱤᱥᱴᱟᱱ ᱠᱚᱨᱮ ᱠᱚ ᱠᱚᱱᱵᱷᱟᱨᱴ ᱠᱟᱱᱟ, ᱱᱩᱠᱩ ᱠᱚ ᱵᱤᱨᱳᱫᱷ ᱠᱟᱱᱟ᱾ ᱫᱷᱚᱨᱚᱢ ᱥᱟᱞᱟᱜ ᱛᱮ ᱟᱠᱚ ᱞᱤᱯᱤ ᱠᱚ ᱡᱚᱲᱟᱣ ᱮᱫᱟ᱾ ᱟᱨ ᱚᱱᱟ ᱞᱮᱠᱟᱛᱮ ᱱᱚᱣᱟ ᱥᱤᱠᱟᱹᱨ ᱜᱮ ᱵᱟᱝ ᱥᱟᱱᱟᱭᱮᱫ ᱠᱚᱣᱟ᱾ ᱱᱩᱠᱩ ᱢᱟ ᱮᱠ ᱱᱟᱢᱵᱟᱨ ᱫᱚᱜᱽᱞᱟ ᱥᱟᱱᱛᱟᱞ ᱠᱟᱱᱟ ᱠᱚ ᱱᱩᱠᱩ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱦᱮᱡ ᱟᱠᱟᱱᱟ ᱟᱨ ᱱᱟᱣᱟ ᱠᱟᱛᱷᱟ ᱞᱮᱠᱟᱛᱮ ᱥᱮ ᱱᱟᱣᱟ ᱢᱤᱫᱴᱮᱱ ᱟᱵᱚ ᱡᱷᱟᱲᱠᱷᱚᱸᱰ ᱨᱮ ᱚᱱᱠᱟᱱ ᱠᱟᱛᱷᱟ ᱦᱩᱨᱞᱟᱹᱣ ᱧᱟᱢᱚᱜ ᱠᱟᱱᱟ, ᱡᱮ ᱱᱤᱭᱟᱹ ᱧᱮᱞᱚᱜ ᱠᱟᱱᱟ ᱯᱨᱚᱛᱮᱠ ᱥᱟᱞ ᱜᱩᱨᱞᱟᱹᱜ ᱠᱟᱱᱟ᱾ ᱡᱚᱯᱲᱟᱣ ᱠᱟᱱᱟ ᱢᱳᱦᱚᱱ ᱦᱟᱸᱥᱫᱟ ᱜᱚᱢᱠᱮ, ᱡᱚ ᱥᱮᱸᱜᱮᱞ ᱚᱵᱷᱤᱭᱟᱱ ᱠᱷᱚᱡ, ᱱᱤᱭᱟᱹ ANH channel ᱨᱮ ᱟᱵᱮᱱ ᱡᱚᱦᱟᱨ ᱜᱮ᱾ ᱦᱮᱸ ᱢᱟ ᱡᱚᱦᱟᱨ ᱜᱮ᱾ ᱟᱨ ᱥᱟᱱᱟᱢ ᱠᱚ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱦᱮᱸ, ᱡᱚᱦᱟᱨ᱾ ᱱᱤᱛᱚᱜ ᱡᱷᱟᱲᱠᱷᱚᱸᱰ ᱨᱮ ᱟᱨᱦᱚᱸ ᱞᱟᱦᱟᱛᱮ 2023 ᱨᱮ ᱟᱨᱦᱚᱸ ᱢᱤᱫᱴᱮᱱ ᱚᱱᱠᱟ ᱚᱞᱪᱤᱠᱤ ᱵᱟᱨᱮᱛᱮ ᱟᱹᱰᱤ ᱟᱸᱴ ᱠᱚ ᱫᱷᱟᱨᱱᱟ ᱠᱚ ᱯᱨᱚᱫᱚᱨᱥᱚᱱ ᱞᱮᱫᱟ᱾ ᱱᱤᱛᱚᱜ ᱟᱨ ᱱᱤᱛᱚᱜ ᱧᱮᱞᱚᱜ ᱠᱟᱱᱟ, ᱟᱠᱵᱟᱨ ᱛᱟᱞᱟ ᱛᱮᱦᱚᱸ ᱱᱤᱛᱚᱜ ᱜᱩᱨᱞᱟᱹᱣ ᱦᱤᱡᱩᱜ ᱠᱟᱱᱟ ᱡᱮ ᱵᱚᱞᱮ ᱚᱞᱪᱤᱠᱤ ᱠᱚ ᱵᱤᱨᱳᱫᱷ ᱫᱟ᱾ ᱱᱤᱛᱚᱜ ᱚᱱᱠᱟ ᱠᱚ ᱢᱮᱱ ᱦᱚᱪᱚᱭᱮᱫᱟ ᱫᱚ ᱵᱚᱞᱮ ᱱᱤᱛᱚᱜ ᱟᱜᱟᱨ ᱟᱵᱚ ᱥᱟᱱᱛᱷᱟᱞᱤ ᱛᱮᱵᱚᱱ ᱯᱟᱲᱦᱟᱜ ᱠᱟᱱ ᱠᱷᱟᱡ ᱵᱚᱞᱮ ᱟᱵᱚᱣᱟᱜ ᱥᱚᱢᱟᱡᱽ ᱭᱟ 100 ᱥᱟᱞ ᱛᱟᱭᱱᱚᱢ ᱪᱟᱞᱟᱜᱼᱟ᱾ ᱱᱤᱭᱟᱹ ᱟᱵᱮᱱ ᱪᱮᱫ ᱞᱮᱠᱟ ᱱᱚᱡᱚᱨ ᱛᱮᱵᱮᱱ ᱧᱮᱞ ᱮᱫᱟ? ᱫᱮᱠᱷᱚ, ᱧᱮᱞ ᱵᱮᱱ, ᱱᱤᱭᱟᱹ ᱫᱚ ᱢᱟᱲᱟᱝ ᱨᱮᱜᱮ, ᱱᱤᱭᱟᱹ ᱢᱟᱲᱟᱝ ᱨᱮ ᱢᱤᱫᱴᱮᱡ ᱤᱱᱴᱟᱨᱵᱷᱤᱭᱩ ᱨᱮ ᱞᱟᱹᱭ ᱦᱩᱭ ᱞᱮᱱᱟ, ᱟᱨ ᱟᱹᱞᱤᱧ ᱫᱚ ᱱᱤᱭᱟᱹ ᱫᱚ ᱟᱨ ᱢᱟᱱᱮ ᱪᱮᱫ ᱠᱚ ᱢᱮᱛᱟᱜ ᱠᱟᱱᱟ, ᱮᱦᱚᱵ ᱠᱷᱚᱱ ᱢᱩᱪᱟᱹᱫ ᱫᱷᱟᱹᱵᱤᱡ ᱱᱤᱭᱟᱹ ᱫᱚ ᱞᱟᱹᱭᱚᱜ ᱠᱟᱱᱟ᱾ ᱟᱨ ᱟᱹᱰᱤ ᱜᱟᱱ ᱟᱞᱮ ᱥᱚᱝᱜᱚᱴᱷᱚᱱ ᱥᱮ ᱥᱚᱢᱟᱡᱽ ᱠᱟᱹᱢᱤ ᱠᱟᱹᱢᱤ ᱛᱮ ᱱᱚᱝᱠᱟᱱᱟᱜ ᱟᱞᱮ ᱞᱮ ᱧᱮᱞ ᱟᱠᱟᱫᱟ ᱟᱨ ᱵᱤᱪᱟᱹᱨ ᱟᱪᱟᱨ ᱠᱟᱛᱮ ᱧᱮᱞ ᱟᱠᱟᱱᱟ ᱯᱩᱨᱟᱹᱯᱩᱨᱤ ᱜᱮ, ᱡᱮ ᱡᱟᱦᱟᱸᱭ ᱥᱚᱢᱟᱡᱽ ᱠᱷᱚᱱ ᱠᱚ ᱚᱪᱚᱜ ᱟᱠᱟᱱᱟ, ᱟᱹᱫᱤᱵᱟᱹᱥᱤ ᱥᱟᱱᱛᱟᱞ ᱥᱚᱢᱟᱡᱽ ᱠᱷᱚᱱ ᱠᱚ ᱠᱚᱱᱵᱷᱟᱨᱴ ᱟᱠᱟᱱᱟ, ᱚᱪᱚᱜ ᱟᱠᱟᱱᱟ ᱠᱚ, ᱱᱩᱠᱩ ᱜᱮ ᱦᱟᱸᱜ ᱱᱚᱣᱟ ᱪᱮᱛᱟᱱ ᱨᱮᱠᱚ ᱛᱮᱨᱟᱝ ᱫᱟ, ᱚᱞᱪᱤᱠᱤ ᱥᱮ ᱥᱟᱱᱛᱟᱞᱤ ᱵᱷᱟᱥᱟ ᱨᱮᱱᱟᱜ ᱚᱞᱪᱤᱠᱤ ᱞᱤᱯᱤ, ᱱᱚᱣᱟ ᱵᱤᱨᱳᱫᱷ ᱨᱮ ᱱᱩᱠᱩ ᱠᱚ ᱪᱷᱩᱴᱟᱹᱣ ᱟᱠᱟᱱᱟ᱾ ᱟᱫᱚ ᱛᱮᱦᱮᱧ ᱟᱹᱰᱤ ᱵᱷᱟᱵᱽᱱᱟ ᱨᱮᱱᱟᱜ ᱟᱨ ᱪᱤᱱᱛᱟᱹ ᱨᱮᱱᱟᱜ ᱵᱤᱥᱚᱭ ᱠᱟᱱᱟ᱾ ᱛᱮᱦᱮᱧ ᱧᱮᱞ ᱯᱮ, ᱡᱟᱦᱟᱸᱭ ᱟᱹᱫᱤᱵᱟᱹᱥᱤ ᱥᱚᱢᱟᱡᱽ ᱠᱷᱚᱱ ᱠᱚ ᱠᱚᱱᱵᱷᱟᱨᱴ ᱟᱠᱟᱱᱟ, ᱱᱩᱠᱩ ᱜᱮ ᱢᱟᱱᱮ ᱥᱟᱱᱛᱟᱲ ᱠᱟᱱ ᱜᱮᱭᱟ ᱠᱚ, ᱱᱩᱠᱩ ᱜᱮ ᱟᱭᱟᱜ ᱵᱷᱟᱥᱟ ᱨᱮᱱᱟᱜ ᱞᱤᱯᱤ ᱪᱮᱛᱟᱱ ᱨᱮ ᱵᱤᱨᱳᱫᱷ ᱮᱫᱟ᱾ ᱱᱤᱭᱟᱹ ᱫᱚ ᱟᱹᱰᱤ ᱦᱟᱦᱟᱲᱟ ᱵᱤᱥᱚᱭ ᱠᱟᱱᱟ, ᱫᱩᱱᱤᱭᱟᱹ ᱨᱮ ᱱᱚᱝᱠᱟᱱᱟᱜ ᱵᱤᱥᱚᱭ᱾ ᱦᱟᱯᱳᱭ, ᱵᱚᱞᱮ ᱟᱹᱞᱤᱧ ᱢᱮᱱᱟ, ᱵᱚᱞᱮ ᱚᱠᱚᱭ ᱠᱚ ᱠᱚᱱᱵᱷᱟᱨᱴᱚᱜ ᱠᱟᱱ, ᱪᱤᱠᱟ ᱵᱮᱱ ᱢᱮᱱ ᱠᱮᱭᱟ ᱱᱩᱠᱩ ᱫᱚ ᱠᱚ ᱠᱚᱱᱵᱷᱟᱨᱴ ᱠᱟᱱ, ᱱᱩᱠᱩ ᱠᱚ ᱵᱤᱨᱳᱫᱷ ᱫᱟ? ᱦᱳᱭ, ᱠᱟᱨᱚᱱ ᱫᱚ ᱦᱩᱭᱩᱜ ᱠᱟᱱᱟ, ᱱᱩᱠᱩᱣᱟᱜ ᱴᱷᱮᱡ ᱫᱚ ᱱᱚᱣᱟ ᱜᱮ ᱱᱚᱡᱚᱨ ᱧᱮᱞ ᱧᱟᱢᱚᱜ ᱠᱟᱱᱟ, ᱩᱱᱠᱩ ᱨᱳᱢᱟᱱ ᱞᱤᱯᱤ ᱠᱚ ᱞᱟᱦᱟᱭᱮᱫᱟ, ᱫᱮᱵᱽᱱᱟᱜᱚᱨᱤ ᱠᱚ ᱞᱟᱦᱟᱭᱮᱫᱟ, ᱱᱚᱣᱟ ᱫᱚ ᱚᱠᱚᱭ? ᱢᱮᱱᱠᱷᱟᱱ ᱱᱚᱣᱟ ᱢᱟ ᱪᱷᱟᱹᱛᱤᱠ ᱡᱟᱹᱛᱤ ᱛᱟᱞᱟ ᱨᱮᱦᱚᱸ ᱱᱚᱝᱠᱟ ᱧᱮᱞᱚᱜ ᱠᱟᱱ ᱜᱮᱭᱟ, ᱧᱮᱞ ᱟᱠᱟᱫ ᱜᱮᱭᱟ ᱵᱚᱱ᱾ ᱡᱮ ᱪᱷᱟᱹᱛᱤᱠ ᱡᱟᱹᱛᱤ ᱛᱟᱞᱟᱨᱮ ᱡᱟᱦᱟᱸᱭ ᱮᱴᱟᱜ ᱮᱴᱟᱜ ᱫᱷᱚᱨᱚᱢ ᱨᱮᱠᱚ ᱠᱚᱱᱵᱷᱟᱨᱴ ᱠᱟᱱ ᱨᱮᱦᱚᱸ ᱥᱮ ᱮᱴᱟᱜ ᱵᱷᱟᱥᱟ ᱵᱷᱟᱥᱤ ᱨᱮᱠᱚ ᱢᱮᱱᱟᱜ ᱠᱚ ᱨᱮᱦᱚᱸ, ᱢᱮᱱᱠᱷᱟᱱ ᱟᱠᱚᱣᱟᱜ ᱞᱤᱯᱤ ᱥᱮ ᱟᱠᱚᱣᱟᱜ ᱵᱷᱟᱥᱟ ᱪᱮᱛᱟᱱ ᱨᱮ ᱵᱤᱨᱳᱫᱷ ᱫᱚ ᱵᱟᱹᱱᱩᱜ ᱠᱚᱣᱟ, ᱵᱟᱝ ᱧᱮᱞ ᱧᱟᱢ ᱠᱟᱱᱟ᱾ ᱡᱮᱭᱥᱮ ᱢᱩᱥᱞᱤᱢ ᱠᱚ ᱛᱟᱞᱟᱨᱮ ᱡᱟᱦᱟᱸᱭ ᱱᱩᱠᱩ ᱥᱟᱱᱛᱟᱲ ᱟᱹᱫᱤᱵᱟᱹᱥᱤ ᱜᱮ ᱛᱤᱦᱤᱧ ᱟᱠᱚ ᱥᱟᱱᱛᱟᱞᱤ ᱵᱷᱟᱥᱟ ᱚᱞᱪᱤᱠᱤ ᱞᱤᱯᱤ ᱨᱮᱱᱟᱜ ᱠᱚ ᱵᱤᱨᱳᱫᱷ ᱮᱫᱟ, ᱢᱮᱱᱠᱷᱟᱱ ᱡᱷᱟᱲᱠᱷᱚᱸᱰ ᱯᱚᱱᱚᱛ ᱨᱮ ᱡᱟᱦᱟᱸ ᱫᱤᱛᱤᱭᱚ ᱩᱨᱫᱩ, ᱚᱸᱰᱮᱱᱤᱡ ᱫᱚ ᱥᱚᱨᱠᱟᱨ ᱜᱮ ᱚᱱᱟ ᱨᱮᱱᱟᱜ ᱚᱛᱷᱚᱨᱤᱴᱤ ᱮᱢᱟᱫᱟ, ᱥᱚᱨᱠᱟᱨᱤ ᱥᱠᱩᱞ ᱠᱚ, ᱢᱟᱱᱮ ᱥᱠᱩᱞ ᱨᱮ ᱞᱟᱹᱜᱩᱭᱮᱫᱟ, ᱤᱭᱩᱱᱤᱵᱷᱟᱨᱥᱤᱴᱤ ᱨᱮ ᱞᱟᱹᱜᱩᱭᱮᱫᱟ᱾ ᱱᱚᱣᱟ ᱫᱚ ᱵᱟᱠᱚ ᱵᱤᱨᱳᱫᱷ ᱫᱟᱲᱮᱭᱟᱜ ᱠᱟᱱᱟ, ᱚᱛᱷᱚᱪᱚ ᱚᱞᱪᱤᱠᱤ ᱫᱚᱠᱚ ᱵᱤᱨᱳᱫᱷ ᱮᱫᱟ᱾ ᱛᱚ ᱱᱚᱣᱟ ᱛᱮᱫᱚ ᱪᱮᱫ ᱵᱩᱡᱷᱟᱹᱜ ᱠᱟᱱᱟ? ᱡᱟᱦᱟᱸᱭ ᱚᱞᱪᱤᱠᱤ ᱵᱟᱰᱟᱭᱟ, ᱥᱟᱱᱛᱟᱞᱤ ᱵᱷᱟᱥᱟ ᱯᱟᱹᱨᱥᱤ ᱥᱚᱢᱟᱡᱽ ᱨᱮ ᱡᱟᱦᱟᱸ ᱫᱟᱭᱟ ᱫᱩᱞᱟᱹᱲ ᱫᱚᱨᱚᱫ ᱜᱚᱨᱚᱡᱽ ᱢᱮᱱᱟᱜ ᱛᱟᱭᱟ ᱵᱷᱟᱥᱟ ᱵᱷᱟᱥᱤ ᱞᱮᱠᱟᱛᱮ, ᱱᱩᱭ ᱢᱟ ᱵᱟᱭ ᱵᱤᱨᱳᱫᱷ ᱮᱫᱟ᱾ ᱛᱟᱦᱞᱮ ᱚᱠᱚᱭ ᱵᱤᱨᱳᱫᱷ ᱮᱫᱟ? ᱡᱟᱦᱟᱸᱭ ᱫᱚ ᱧᱮᱞ ᱧᱟᱢᱚᱜ ᱠᱟᱱᱟ ᱠᱚ ᱱᱚᱣᱟ ᱥᱚᱢᱟᱡᱽ ᱜᱮᱠᱚ ᱦᱤᱲᱤᱧ ᱟᱠᱟᱫᱟ, ᱡᱟᱹᱛᱤ ᱫᱷᱚᱨᱚᱢ ᱜᱮ ᱦᱤᱲᱤᱧ ᱟᱠᱟᱫᱟ, ᱦᱟᱥᱟ ᱵᱷᱟᱥᱟ ᱜᱮ ᱦᱤᱲᱤᱧ ᱟᱠᱟᱫᱟ, ᱟᱫ ᱟᱠᱟᱫᱟᱭ, ᱢᱮᱱᱠᱷᱟᱱ ᱩᱱᱤ ᱜᱮ ᱱᱚᱣᱟ ᱫᱚᱭ ᱵᱤᱨᱳᱫᱷ ᱮᱫᱟ᱾ ᱟᱨ ᱡᱟᱦᱟᱸᱭ ᱛᱮᱦᱮᱧ ᱯᱩᱨᱟᱹ ᱡᱷᱟᱲᱠᱷᱚᱸᱰ ᱫᱤᱥᱚᱢ ᱜᱮ, ᱯᱩᱨᱟᱹ ᱥᱟᱱᱛᱟᱞ ᱯᱟᱨᱜᱟᱱᱟ ᱜᱮ ᱛᱮᱦᱮᱧ ᱢᱩᱥᱞᱟᱹᱣᱟᱜ ᱜᱩᱞᱟᱢ ᱨᱮ ᱪᱟᱞᱟᱣ ᱮᱱᱟ ᱟᱨ ᱠᱚᱱᱵᱷᱟᱨᱴ ᱠᱚᱣᱟᱜ ᱜᱩᱞᱟᱢ ᱨᱮ ᱪᱟᱞᱟᱣ ᱮᱱᱟ, ᱢᱮᱱᱠᱷᱟᱱ ᱱᱩᱠᱩ ᱤᱫᱤ ᱠᱟᱛᱮ ᱫᱚ ᱵᱟᱠᱚ ᱵᱤᱨᱳᱫᱷ ᱮᱫᱟ᱾ ᱟᱨ ᱚᱠᱟ ᱞᱮᱠᱟᱨᱮ ᱱᱩᱭ ᱢᱮᱱᱫᱟ ᱡᱮ ᱪᱮᱫ ᱠᱚ ᱢᱮᱛᱟᱜᱼᱟ, ᱚᱞᱪᱤᱠᱤ ᱪᱮᱫ ᱞᱮᱠᱟᱱ ᱡᱮ 100 ᱥᱟᱞᱮ ᱛᱟᱭᱱᱚᱢᱚᱜᱼᱟ, ᱢᱮᱱᱠᱷᱟᱱ ᱟᱹᱰᱤᱜᱟᱱ ᱥᱟᱭᱮᱱᱴᱤᱥᱴ, ᱵᱷᱟᱥᱟ ᱛᱚᱛᱛᱚᱵᱤᱫ ᱠᱚ ᱥᱮ ᱟᱹᱰᱤᱜᱟᱱ ᱜᱮᱭᱟᱱᱤ ᱜᱩᱱᱤ ᱵᱩᱫᱽᱫᱷᱤᱭᱟᱱ ᱦᱚᱲ ᱠᱚ ᱢᱮᱱᱟᱜ ᱠᱚᱣᱟ᱾ ᱵᱷᱟᱥᱟ ᱫᱚ ᱛᱤᱱᱟᱹᱜ ᱮᱢ ᱪᱮᱫᱟ, ᱞᱤᱯᱤ ᱛᱤᱱᱟᱹᱜ ᱮᱢ ᱪᱮᱫᱟ, ᱩᱱᱟᱹᱜ ᱜᱮ ᱟᱢᱮᱢ ᱥᱮᱬᱟᱜᱼᱟ᱾ ᱛᱚ ᱱᱩᱠᱩ ᱚᱠᱟ ᱞᱮᱠᱟᱱ ᱵᱩᱫᱽᱫᱷᱤᱡᱤᱵᱤ ᱦᱚᱲ ᱠᱟᱱᱟ ᱠᱚ ᱡᱮ ᱢᱤᱫᱴᱮᱡ ᱞᱤᱯᱤ ᱪᱮᱫ ᱞᱮᱠᱟ ᱮ ᱛᱟᱭᱱᱚᱢᱚᱜᱼᱟ? ᱱᱤᱭᱟᱹ ᱢᱟ ᱟᱹᱰᱤ ᱢᱟᱨᱟᱝ ᱛᱟᱡᱽᱡᱚᱵ ᱨᱮᱱᱟᱜ ᱠᱟᱛᱷᱟ ᱠᱟᱱᱟ᱾ ᱛᱚ ᱚᱱᱟ ᱞᱮᱠᱟ ᱛᱮᱜᱮ ᱵᱩᱡᱷᱟᱹᱜ ᱠᱟᱱᱟ ᱱᱩᱠᱩ ᱪᱮᱫ ᱞᱮᱠᱟᱛᱮ ᱦᱚᱲ ᱠᱚ ᱵᱤᱵᱷᱨᱟᱱᱛᱤᱭᱮᱫ ᱠᱚᱣᱟ ᱟᱨ ᱪᱮᱫ ᱞᱮᱠᱟᱛᱮ ᱦᱤᱝᱥᱟᱹ ᱠᱚ ᱯᱷᱟᱭᱞᱟᱣᱟ, ᱢᱟᱱᱮ ᱦᱤᱸᱥᱟᱹ ᱥᱩᱭᱟᱹ ᱠᱚ ᱯᱷᱟᱭᱞᱟᱣᱟ, ᱱᱚᱣᱟ ᱨᱮᱱᱟᱜ ᱢᱟᱱᱮ ᱴᱟᱨᱜᱮᱴ ᱨᱮ ᱱᱩᱠᱩ ᱢᱮᱱᱟᱜ ᱠᱚᱣᱟ᱾ ᱛᱟᱨ ᱢᱟᱱᱮ ᱫᱚ ᱚᱠᱚᱭ ᱢᱮᱱᱟᱜ ᱠᱚᱣᱟ? ᱡᱟᱦᱟᱸᱭ ᱫᱚ ᱮᱠᱪᱩᱭᱮᱞᱤ ᱢᱟᱲᱟᱝ ᱨᱮ ᱵᱟᱨ ᱵᱟᱨ ᱞᱟᱹᱭᱚᱜ ᱠᱟᱱᱟ ᱡᱮ ᱱᱩᱭ ᱥᱚᱢᱟᱡᱽ ᱮ ᱵᱚᱫᱚᱞ ᱟᱠᱟᱫᱟ, ᱟᱡ ᱮ ᱵᱚᱫᱚᱞ ᱟᱠᱟᱱᱟ, ᱥᱟᱱᱟᱢᱟᱜ ᱪᱤᱱᱛᱟᱹ ᱵᱷᱟᱵᱽᱱᱟ ᱩᱭᱦᱟᱹᱨ ᱥᱟᱱᱟᱢᱮ ᱵᱚᱫᱚᱞ ᱟᱠᱟᱫᱟ᱾ ᱠᱷᱟᱱ ᱵᱚᱫᱚᱞ ᱟᱠᱟᱫ ᱠᱷᱟᱱ ᱥᱚᱢᱟᱡᱽ ᱨᱮᱱᱟᱜ ᱡᱟᱦᱟᱸ ᱪᱮᱫ ᱠᱚ ᱢᱮᱛᱟᱜ ᱠᱟᱱᱟ, ᱥᱚᱢᱟᱡᱽ ᱨᱮ ᱡᱟᱦᱟᱸ ᱟᱵᱚ ᱵᱚᱱ ᱧᱟᱢᱮᱫ ᱠᱟᱱ, ᱱᱤᱭᱟᱹ ᱢᱟ ᱜᱚᱨᱚᱵᱽ ᱠᱚ ᱦᱩᱭᱩᱜ ᱡᱟᱹᱨᱩᱲ ᱡᱮ ᱵᱷᱟᱨᱚᱛ ᱨᱮᱱᱟᱜ ᱵᱷᱤᱛᱨᱤ ᱨᱮ ᱥᱟᱱᱛᱟᱞᱤ ᱵᱷᱟᱥᱟ ᱨᱮᱱᱟᱜ ᱢᱤᱫᱴᱮᱱ ᱞᱤᱯᱤ ᱵᱮᱱᱟᱣ ᱮᱱᱟ, ᱥᱮ ᱞᱤᱯᱤ ᱵᱮᱱᱟᱣ ᱠᱟᱱᱟ᱾ ᱱᱤᱛᱚᱜ ᱮᱴᱟᱜ ᱮᱴᱟᱜ ᱤᱭᱩᱱᱤᱵᱷᱟᱨᱥᱤᱴᱤ ᱠᱚᱞᱮᱡᱽ ᱠᱚᱨᱮ ᱪᱟᱞᱟᱜ ᱠᱟᱱᱟ, ᱩᱲᱤᱥᱥᱟ ᱨᱮ ᱪᱟᱞᱟᱜ ᱠᱟᱱᱟ, ᱟᱥᱟᱢ ᱨᱮ ᱱᱚᱜᱼᱚᱭ ᱮᱦᱚᱵ ᱟᱠᱟᱱᱟ, ᱵᱟᱝᱜᱟᱞ ᱨᱮᱢᱟ ᱤᱭᱩᱱᱤᱵᱷᱟᱨᱥᱤᱴᱤ ᱞᱮᱵᱮᱞ ᱫᱷᱟᱹᱵᱤᱡ ᱱᱚᱜᱼᱚᱭ ᱪᱟᱞᱟᱜ ᱠᱟᱱᱟ᱾ ᱱᱤᱛᱚᱜ ᱟᱵᱚ ᱵᱚᱱ ᱧᱮᱞ ᱢᱟ UPSC, UPSC, ᱡᱟᱦᱟᱸᱭ ᱫᱚ ᱱᱩᱠᱩ IAS ᱠᱚ ᱵᱮᱱᱟᱜ ᱠᱟᱱᱟ, IPS ᱠᱚ ᱵᱮᱱᱟᱜ ᱠᱟᱱᱟ, ᱡᱟᱦᱟᱸ DM, SP ᱠᱚ ᱵᱮᱱᱟᱜ ᱠᱟᱱᱟ, ᱱᱚᱰᱮ ᱦᱚᱸ ᱜᱩᱜᱩᱞ ᱨᱮᱢ ᱥᱟᱨᱪ ᱞᱮᱠᱷᱟᱱ ᱚᱞᱪᱤᱠᱤ ᱞᱤᱯᱤ ᱜᱮ, ᱫᱮᱵᱽᱱᱟᱜᱚᱨᱤ ᱟᱨ ᱚᱞᱪᱤᱠᱤ ᱞᱤᱯᱤ, ᱴᱷᱤᱠ ᱜᱮᱭᱟ, ᱱᱚᱣᱟᱛᱮ ᱮᱠᱡᱟᱢ ᱠᱚᱠᱚ ᱚᱞ ᱫᱟᱲᱮᱭᱟᱜᱼᱟ᱾ ᱟᱫᱚ ᱱᱩᱠᱩ ᱚᱠᱟ ᱞᱮᱠᱟᱱ ᱞᱩᱲᱩ ᱦᱚᱲ ᱠᱟᱱᱟ ᱠᱚ, ᱱᱚᱣᱟ ᱜᱮᱛᱚ ᱵᱟᱝ ᱵᱩᱡᱷᱟᱹᱜ ᱠᱟᱱᱟ ᱡᱮ ᱱᱩᱠᱩ ᱫᱚ ᱵᱟᱨᱦᱮ ᱫᱤᱥᱚᱢ ᱠᱚ ᱦᱮᱡ ᱦᱚᱲ ᱠᱟᱱᱟ ᱠᱚ, ᱚᱱᱟ ᱞᱮᱠᱟ ᱛᱮᱠᱚ ᱵᱤᱨᱳᱫᱷ ᱫᱟ, ᱥᱮ ᱚᱠᱟ ᱞᱮᱠᱟᱱ ᱱᱩᱠᱩ ᱫᱚ ᱪᱤᱞᱤ, ᱢᱟᱱᱮ ᱡᱚᱱᱛᱩ ᱢᱮᱱ ᱞᱮᱠᱷᱟᱡ ᱜᱟᱱᱚᱜᱼᱟ, ᱪᱤᱞᱤ ᱡᱚᱱᱛᱩ ᱠᱷᱚᱱ ᱠᱚ ᱱᱩᱠᱩ ᱠᱚ ᱛᱩᱫ ᱦᱮᱡ ᱟᱠᱟᱱᱟ ᱡᱮ ᱟᱯᱱᱟᱨᱟᱜ ᱵᱷᱟᱥᱟ, ᱟᱯᱱᱟᱨᱟᱜ ᱞᱤᱯᱤ ᱜᱮ ᱵᱤᱨᱳᱫᱷ ᱮᱫᱟ᱾ ᱴᱷᱤᱠ, ᱴᱷᱤᱠ᱾ ᱚᱱᱟ ᱠᱟᱴᱤᱝ ᱨᱮᱞᱤᱧ ᱧᱮᱞ ᱠᱟᱫᱟ, ᱟᱨ ᱚᱱᱟᱨᱮ ᱮᱠᱮᱱ ᱰᱟᱠᱛᱟᱨ ᱠᱷᱚᱡ ᱜᱮ ᱧᱩᱛᱩᱢ ᱥᱩᱨᱩᱜ ᱠᱟᱱ ᱛᱟᱠᱚᱣᱟ, ᱭᱟᱱᱤ ᱠᱤ ᱮᱠᱮᱱ ᱮᱡᱩᱠᱮᱴᱮᱰ ᱵᱩᱫᱽᱫᱷᱤᱡᱤᱵᱤ ᱦᱮᱱᱟᱜ ᱠᱚᱣᱟ, ᱵᱚᱞᱮ ᱥᱚᱢᱟᱡᱽᱫᱟᱨ, ᱯᱟᱲᱦᱟᱣ ᱞᱤᱠᱷᱟᱹ, ᱜᱨᱮᱡᱩᱭᱮᱴ ᱠᱚ ᱦᱮᱱᱟᱜ ᱠᱚᱣᱟ, ᱵᱚᱞᱮ ᱠᱤᱪᱨᱤᱡ ᱛᱮᱦᱚᱸ ᱵᱩᱡᱷᱟᱹᱜ ᱠᱟᱱᱟ ᱮᱠᱮᱱ ᱜᱨᱮᱡᱩᱭᱮᱴ ᱦᱚᱲ ᱠᱟᱱᱟ ᱠᱚ᱾ ᱟᱨ ᱱᱩᱠᱩ ᱪᱤᱠᱟᱹᱛᱮ ᱱᱤᱝᱠᱟ ᱠᱚ ᱵᱤᱨᱳᱫᱷ ᱠᱮᱭᱟ? ᱦᱳᱭ, ᱚᱱᱟ ᱜᱮᱠᱚ ᱢᱮᱱ ᱠᱟᱫᱟ, ᱡᱟᱦᱟᱸᱭ ᱱᱩᱠᱩ ᱫᱚ ᱢᱟᱱᱮ ᱪᱮᱫ ᱠᱚ ᱢᱮᱛᱟᱜ ᱠᱟᱱᱟ, ᱵᱟᱡᱟᱨ ᱥᱚᱦᱚᱨ ᱴᱟᱣᱩᱱ ᱨᱮᱠᱚ ᱢᱮᱱᱟᱜ ᱠᱚᱣᱟ ᱛᱚ, ᱡᱟᱭᱜᱟ ᱡᱟᱭᱜᱟ ᱴᱟᱣᱩᱱ ᱥᱤᱴᱤ ᱠᱚᱨᱮ ᱢᱮᱱᱟᱜ ᱠᱚᱣᱟ, ᱱᱩᱠᱩ ᱫᱚ ᱟᱹᱰᱤ ᱢᱟᱱᱮ ᱪᱮᱫ ᱠᱚ ᱥᱮᱨᱢᱟ ᱪᱚᱴ ᱨᱮ ᱢᱮᱱᱟᱜ ᱠᱚ ᱞᱮᱠᱟ ᱠᱚ ᱩᱭᱦᱟᱹᱨ ᱫᱟ, ᱥᱚᱨᱜᱚ ᱨᱮ ᱢᱮᱱᱟᱜ ᱠᱚ ᱞᱮᱠᱟ᱾ ᱟᱫᱚ ᱤᱧ ᱫᱚᱧ ᱢᱮᱛᱟᱣ ᱠᱚᱣᱟ ᱱᱩᱠᱩ ᱢᱟᱱᱮ ᱵᱩᱫᱽᱫᱷᱤᱡᱤᱵᱤ ᱫᱚ ᱵᱟᱝ ᱠᱟᱱᱟ ᱠᱚ, ᱱᱩᱠᱩ ᱫᱚ ᱟᱹᱫᱤᱵᱟᱹᱥᱤ ᱥᱚᱢᱟᱡᱽ ᱨᱮᱱ ᱵᱩᱫᱽᱫᱷᱤᱡᱤᱵᱤ ᱠᱟᱱᱟ ᱠᱚ, ᱥᱚᱢᱟᱡᱽ ᱜᱟᱱᱰᱨᱟ ᱠᱟᱱᱟ ᱠᱚ ᱱᱩᱠᱩ᱾ ᱱᱩᱠᱩ ᱫᱚ ᱢᱤᱫ ᱞᱮᱠᱟ ᱥᱚᱢᱟᱡᱽ ᱨᱮᱱ ᱠᱚᱞᱚᱝᱠᱚ ᱠᱟᱱᱟ, ᱥᱚᱢᱟᱡᱽ ᱜᱚᱜᱚᱡ ᱦᱚᱲ ᱠᱟᱱᱟ ᱠᱚ᱾ ᱱᱩᱠᱩ ᱵᱷᱟᱥᱟᱵᱷᱟᱥᱤ, ᱡᱟᱹᱛᱤ, ᱫᱷᱚᱨᱚᱢ ᱢᱟᱞᱚᱴ ᱦᱚᱲ ᱠᱟᱱᱟ ᱠᱚ᱾ ᱠᱟᱨᱚᱱ ᱛᱤᱥ ᱨᱮᱦᱚᱸ ᱡᱤᱱᱫᱮᱜᱤ ᱦᱚᱸ ᱟᱭᱟᱜ ᱞᱤᱯᱤ ᱫᱚ ᱵᱟᱭ ᱵᱤᱨᱳᱫᱷᱟ᱾ ᱞᱤᱯᱤ ᱥᱟᱞᱟᱜ ᱟᱢᱟᱜ ᱪᱮᱫ ᱢᱚᱛᱞᱚᱵ ᱠᱟᱱᱟ? ᱟᱢ ᱚᱠᱟᱢ ᱪᱮᱫ ᱫᱟ, ᱚᱠᱟᱢ ᱚᱞᱚᱜ ᱯᱟᱲᱦᱟᱜ ᱠᱟᱱᱟ, ᱚᱠᱟᱛᱮᱢ ᱚᱞᱚᱜ ᱯᱟᱲᱦᱟᱜ ᱠᱟᱱᱟ, ᱚᱞᱚᱜ ᱯᱟᱲᱦᱟᱜ ᱢᱮᱥᱮ ᱵᱷᱟᱹᱭ, ᱚᱠᱚᱭ ᱢᱟᱱᱟᱭᱮᱫ ᱢᱮᱭᱟ? ᱢᱮᱱᱠᱷᱟᱱ ᱟᱢ ᱚᱸᱰᱮᱢ ᱚᱞᱚᱜ ᱯᱟᱲᱦᱟᱜ ᱠᱟᱱᱟ, ᱟᱨᱦᱚᱸ ᱱᱚᱣᱟᱢ ᱵᱤᱨᱳᱫᱷ ᱫᱟ, ᱚᱠᱟ ᱞᱮᱠᱟᱱ ᱦᱚᱲ ᱠᱟᱱᱟᱢ ᱱᱤᱭᱟᱹ ᱫᱚ? ᱱᱚᱣᱟ ᱢᱟ ᱟᱹᱰᱤ ᱢᱟᱱᱮ ᱪᱮᱫ ᱠᱚ ᱢᱮᱛᱟᱜ ᱠᱟᱱᱟ, ᱢᱟᱱᱮ ᱟᱹᱰᱤ ᱢᱟᱱᱮ ᱱᱩᱠᱩ ᱧᱮᱞ ᱥᱮ ᱱᱩᱠᱩ ᱢᱟᱱᱮ ᱟᱸᱡᱚᱢ ᱛᱮ ᱱᱚᱝᱠᱟ ᱵᱩᱡᱷᱟᱹᱜ ᱠᱟᱱᱟ ᱱᱩᱠᱩ ᱫᱚ ᱢᱟᱱᱮ ᱪᱮᱫ ᱠᱚ ᱢᱮᱛᱟᱜ ᱠᱟᱱᱟ, ᱚᱞᱚᱜ ᱯᱟᱲᱦᱟᱜ ᱦᱚᱲ ᱵᱟᱝ ᱠᱟᱱᱟ ᱠᱚ᱾ ᱱᱚᱣᱟ ᱠᱚ ᱩᱭᱦᱟᱹᱨ ᱟᱨ ᱵᱤᱪᱟᱹᱨ ᱫᱚ ᱜᱟᱹᱭ ᱰᱟᱝᱨᱟ ᱡᱟᱦᱟᱸ ᱜᱩᱯᱤ ᱠᱚᱣᱟ, ᱜᱩᱛᱤ ᱠᱚᱲᱟ, ᱱᱩᱠᱩᱣᱟᱜ ᱵᱤᱪᱟᱹᱨ ᱟᱨ ᱥᱳᱪ ᱴᱷᱤᱠ ᱛᱟᱦᱮᱱ ᱛᱟᱠᱚᱣᱟ᱾ ᱠᱟᱨᱚᱱ ᱩᱱᱟᱹᱜ ᱜᱟᱱ ᱱᱩᱠᱩᱣᱟᱜ ᱥᱳᱪ ᱵᱟᱹᱱᱩᱜ ᱛᱟᱠᱚᱣᱟ᱾ ᱥᱩᱫᱷᱩ ᱰᱟᱠᱛᱟᱨ ᱟᱨ ᱥᱩᱴ ᱵᱩᱴ ᱟᱨ ᱴᱟᱭ ᱯᱷᱟᱭᱮᱢ ᱦᱚᱨᱚᱜ ᱠᱮᱫ ᱛᱮᱜᱮ ᱟᱹᱰᱤ ᱢᱟᱨᱟᱝ ᱵᱩᱫᱽᱫᱷᱤᱡᱤᱵᱤᱢ ᱞᱟᱹᱭᱚᱜᱼᱟ, ᱟᱹᱰᱤ ᱢᱟᱨᱟᱝ ᱵᱩᱫᱽᱫᱷᱤᱡᱤᱵᱤᱢ ᱦᱩᱭᱩᱜᱼᱟ, ᱛᱤᱥ ᱨᱮᱦᱚᱸ ᱵᱟᱢ ᱦᱩᱭ ᱫᱟᱲᱮᱭᱟᱜᱼᱟ᱾ ᱱᱚᱣᱟ ᱞᱟᱹᱜᱤᱫ ᱜᱮᱭᱟᱱ ᱡᱟᱹᱨᱩᱲ, ᱥᱚᱢᱟᱡᱽ ᱨᱮᱱᱟᱜ ᱜᱮᱭᱟᱱ ᱡᱟᱹᱨᱩᱲ, ᱡᱟᱹᱛᱤ ᱨᱮᱱᱟᱜ ᱜᱮᱭᱟᱱ ᱡᱟᱹᱨᱩᱲ, ᱵᱷᱟᱥᱟ ᱨᱮᱱᱟᱜ ᱜᱮᱭᱟᱱ ᱡᱟᱹᱨᱩᱲ᱾ ᱢᱤᱫᱴᱮᱱ ᱠᱟᱛᱷᱟ ᱞᱤᱧ ᱟᱵᱮᱱ ᱴᱷᱮᱱ ᱟᱹᱞᱤᱧ ᱠᱩᱞᱤ ᱞᱤᱧ ᱫᱚᱦᱚᱭᱟ᱾ ᱟᱵᱚ ᱥᱚᱢᱟᱡᱽ ᱨᱮ ᱟᱵᱮᱱ ᱢᱮᱱ ᱮᱫᱟ ᱠᱚᱱᱵᱷᱟᱨᱴ ᱦᱚᱲ, ᱚᱠᱚᱭ ᱠᱟᱱᱟ ᱠᱚ ᱩᱱᱠᱩ ᱠᱚᱱᱵᱷᱟᱨᱴ ᱦᱚᱲ ᱫᱚ? ᱢᱤᱫᱴᱮᱱ ᱦᱮᱱᱟᱜ ᱠᱚᱣᱟ ᱚᱠᱚᱭ ᱠᱟᱱᱟ ᱠᱚ? ᱱᱤᱭᱟᱹ ᱵᱩᱡᱷᱟᱹᱣ ᱵᱟᱝ ᱧᱟᱢᱚᱜ ᱠᱟᱱᱟ᱾ ᱢᱤᱫᱴᱮᱱ ᱟᱵᱚ ᱥᱚᱢᱟᱡᱽ ᱨᱮ ᱦᱤᱱᱫᱩ ᱦᱚᱸ ᱦᱮᱱᱟᱜ ᱠᱚᱜᱮᱭᱟ ᱟᱨ ᱤᱥᱟᱹᱭ ᱦᱚᱸ ᱢᱮᱱᱟᱜ ᱠᱚᱣᱟ᱾ ᱢᱮᱱᱫᱚ ᱚᱠᱚᱭ ᱠᱟᱱᱟ ᱠᱚ ᱱᱩᱠᱤᱱ ᱵᱟᱨᱭᱟ ᱨᱮ? ᱦᱳᱭ, ᱛᱮᱦᱮᱧ ᱵᱚᱱ ᱧᱮᱞ ᱢᱟ, ᱡᱟᱦᱟᱸᱭ ᱟᱹᱫᱤᱵᱟᱹᱥᱤ ᱥᱚᱢᱟᱡᱽ ᱠᱷᱚᱱ ᱮᱴᱟᱜ ᱫᱷᱚᱨᱚᱢ ᱠᱚ ᱠᱚᱱᱵᱷᱟᱨᱴ ᱠᱟᱱᱟ ᱦᱤᱱᱫᱩ ᱠᱚᱨᱮ, ᱱᱩᱠᱩ ᱫᱚ ᱦᱟᱸᱜ ᱵᱟᱠᱚ ᱵᱤᱨᱳᱫᱷ ᱮᱫᱟ᱾ ᱡᱟᱦᱟᱸᱭ ᱟᱹᱫᱤᱵᱟᱹᱥᱤ ᱥᱚᱢᱟᱡᱽ ᱠᱷᱚᱱ ᱠᱷᱨᱤᱥᱴᱟᱱ ᱠᱚᱨᱮ ᱠᱚ ᱠᱚᱱᱵᱷᱟᱨᱴ ᱠᱟᱱᱟ, ᱱᱩᱠᱩ ᱠᱚ ᱵᱤᱨᱳᱫᱷ ᱮᱫᱟ᱾ ᱠᱟᱨᱚᱱ ᱱᱚᱣᱟ ᱨᱮᱱᱟᱜ ᱢᱚᱛᱞᱚᱵ ᱫᱚ ᱦᱩᱭᱩᱜ ᱠᱟᱱᱟ ᱱᱩᱠᱩ ᱴᱷᱮᱱ ᱨᱳᱢᱟᱱ ᱟᱨ ᱫᱮᱵᱽᱱᱟᱜᱚᱨᱤ ᱠᱚ ᱞᱟᱦᱟᱭᱟ᱾ ᱟᱫᱚ ᱱᱩᱠᱩ ᱫᱚ ᱢᱤᱫ ᱞᱮᱠᱟ ᱥᱚᱢᱟᱡᱽ ᱜᱟᱱᱰᱨᱟ ᱠᱟᱱᱟ ᱠᱚ, ᱤᱧ ᱢᱚᱱᱮᱭᱟ᱾ ᱟᱨ ᱥᱚᱢᱟᱡᱽ ᱜᱚᱜᱚᱡ ᱦᱚᱲ ᱠᱟᱱᱟ ᱠᱚ ᱱᱩᱠᱩ ᱫᱚ᱾ ᱥᱚᱢᱟᱡᱽ ᱨᱮ ᱡᱚᱢ ᱠᱟᱛᱮ, ᱥᱚᱢᱟᱡᱽ ᱨᱮ ᱵᱟᱧᱪᱟᱣ ᱠᱟᱛᱮ, ᱥᱚᱢᱟᱡᱽ ᱜᱮ ᱜᱚᱡ ᱜᱤᱰᱤ ᱠᱟᱢ᱾ ᱟᱢᱟᱜ ᱵᱷᱟᱥᱟ, ᱟᱢᱟᱜ ᱞᱤᱯᱤ ᱟᱢ ᱜᱮ ᱵᱤᱨᱳᱫᱷ ᱢᱮ᱾ ᱱᱤᱭᱟᱹ ᱠᱷᱚᱡ ᱞᱟᱡᱟ ᱯᱟᱲᱟ ᱠᱤᱥᱟᱹ ᱫᱚ ᱪᱮᱫ ᱦᱚᱸ ᱵᱟᱝ ᱡᱟᱹᱨᱩᱲ, ᱪᱮᱫ ᱦᱚᱸ ᱵᱟᱹᱱᱩᱜᱼᱟ᱾ ᱱᱩᱠᱩ ᱞᱟᱡᱟᱜ ᱛᱟᱦᱮᱱ ᱡᱟᱹᱨᱩᱲ᱾ ᱟᱨᱮ ᱟᱢ ᱚᱠᱟᱴᱟᱜ ᱵᱷᱟᱥᱟ ᱵᱷᱟᱥᱤ ᱛᱮᱢ ᱪᱮᱫ ᱫᱟ, ᱚᱠᱟᱴᱟᱜ ᱞᱤᱯᱤ ᱛᱮᱢ ᱪᱮᱫ ᱫᱟ, ᱟᱢ ᱪᱮᱫ ᱢᱮᱥᱮ, ᱚᱠᱚᱭ ᱢᱟᱱᱟᱭᱮᱫ ᱢᱮᱭᱟ ᱵᱷᱟᱹᱭ? ᱢᱮᱱᱠᱷᱟᱱ ᱚᱱᱟ ᱠᱷᱟᱹᱛᱤᱨ ᱛᱮ ᱟᱢ ᱢᱤᱫᱴᱮᱡ ᱞᱤᱯᱤᱢ ᱵᱤᱨᱳᱫᱷᱟ? ᱚᱠᱚᱭ ᱚᱛᱷᱟᱨᱤᱴᱤ ᱮᱢᱟᱜ ᱢᱮᱭᱟ? ᱚᱠᱚᱭ ᱚᱫᱷᱤᱠᱟᱨ ᱮᱢᱟᱜ ᱢᱮᱭᱟ ᱱᱤᱭᱟᱹ ᱨᱮᱱᱟᱜ? ᱱᱩᱠᱩ ᱪᱮᱛᱟᱱ ᱨᱮᱢᱟ FIR ᱡᱟᱹᱨᱩᱲ ᱠᱟᱱᱟ, ᱠᱟᱹᱱᱩᱱᱤ ᱠᱟᱨᱣᱟᱭ ᱡᱟᱹᱨᱩᱲ ᱠᱟᱱᱟ᱾ ᱠᱟᱨᱚᱱ ᱥᱚᱝᱵᱤᱫᱷᱟᱱ ᱥᱤᱰᱩᱞ ᱟᱨ ᱞᱮᱝᱜᱩᱭᱮᱡᱽ ᱟᱨ ᱚᱱᱟ ᱥᱟᱞᱟᱜ ᱛᱮ ᱛᱮᱦᱮᱧ ᱚᱞᱪᱤᱠᱤ ᱞᱤᱯᱤ ᱛᱮ ᱥᱟᱱᱟᱢᱟᱜ ᱠᱤᱪᱷᱩ ᱵᱚᱱ ᱧᱮᱞ ᱧᱟᱢᱮᱫ ᱠᱟᱱᱟ᱾ ᱟᱨ ᱱᱚᱣᱟ ᱪᱮᱛᱟᱱ ᱨᱮᱦᱚᱸ ᱟᱝᱜᱽᱞᱤ ᱠᱚ ᱨᱟᱠᱟᱵ ᱫᱟ᱾ ᱠᱟᱨᱚᱱ ᱫᱚ ᱪᱮᱫ? ᱪᱮᱫ ᱮ ᱦᱟᱹᱥᱩᱭᱮᱫ ᱢᱮᱭᱟ? ᱪᱮᱫ ᱮ ᱠᱷᱚᱛᱤᱭᱮᱫ ᱢᱮᱭᱟ ᱟᱢ ᱞᱤᱯᱤ ᱛᱮ? ᱚᱠᱟᱴᱟᱜ ᱠᱷᱚᱛᱤ ᱢᱟ? ᱚᱠᱟ ᱴᱷᱮᱱ ᱧᱮᱞ ᱧᱟᱢ ᱠᱮᱫᱟ ᱡᱮ 100 ᱥᱟᱞᱮᱢ ᱛᱟᱭᱱᱚᱢᱚᱜᱼᱟ? ᱰᱚᱠᱴᱚᱨ ᱫᱚ ᱚᱠᱚᱭ ᱠᱚ ᱦᱩᱭ ᱫᱟᱲᱮᱭᱟᱜᱼᱟ? ᱡᱟᱦᱟᱸ ᱠᱚ ᱰᱚᱠᱴᱚᱨ ᱫᱚ ᱢᱤᱫ ᱞᱮᱠᱟᱛᱮ ᱡᱟᱦᱟᱸᱭ, ᱪᱮᱫ ᱠᱚ ᱢᱮᱛᱟ ᱠᱚ ᱠᱟᱱᱟ, ᱦᱚᱲᱢᱚ ᱠᱚ ᱪᱮᱠᱟᱯ ᱛᱟᱵᱚᱱᱟ, MBBS, ᱱᱩᱠᱩ ᱢᱤᱫᱴᱮᱡ ᱰᱚᱠᱴᱚᱨ ᱠᱚ ᱦᱩᱭ ᱫᱟᱲᱮᱭᱟᱜᱼᱟ᱾ ᱟᱨ ᱢᱤᱫᱴᱮᱡ ᱰᱚᱠᱴᱚᱨ ᱫᱚ ᱚᱠᱚᱭ ᱠᱚ ᱢᱮᱛᱟ ᱠᱚᱣᱟ? ᱡᱟᱦᱟᱸᱭ ᱫᱚ ᱵᱷᱟᱥᱟ ᱠᱚ ᱥᱟᱱᱟᱢᱟᱜ ᱠᱚ ᱨᱤᱥᱟᱨᱪᱟ, ᱱᱩᱠᱩ ᱰᱚᱠᱴᱚᱨ ᱰᱤᱜᱽᱨᱤ, PhD complete ᱠᱟᱛᱮ ᱱᱩᱠᱩ ᱫᱚ ᱰᱚᱠᱴᱚᱨᱮᱴ ᱠᱚ ᱚᱞ ᱦᱚᱪᱚᱭᱟ᱾ ᱛᱚ ᱱᱩᱠᱩ ᱫᱚ ᱪᱮᱫ ᱨᱮᱱ ᱰᱟᱠᱛᱟᱨ ᱠᱟᱱᱟ ᱠᱚ? ᱱᱩᱠᱩ ᱢᱟ ᱥᱤᱢ ᱥᱩᱠᱨᱤ ᱥᱮᱛᱟ ᱨᱮᱱ ᱰᱟᱠᱛᱟᱨ ᱦᱚᱸ ᱵᱟᱝ ᱠᱟᱱᱟ ᱠᱚ ᱱᱩᱠᱩ᱾ ᱚᱱᱟ ᱡᱳᱜᱽᱜᱚ ᱦᱚᱸ ᱵᱟᱝ ᱠᱟᱱᱟ ᱠᱚ᱾ ᱚᱱᱟ ᱡᱳᱜᱽᱜᱚ ᱦᱚᱲ ᱠᱚ ᱛᱟᱦᱮᱱ ᱠᱷᱟᱱ ᱱᱚᱣᱟ ᱠᱚᱫᱚ ᱵᱟᱠᱚ ᱵᱤᱪᱟᱹᱨ ᱠᱮᱭᱟ, ᱠᱟᱨᱚᱱ ᱱᱚᱣᱟ ᱤᱫᱤ ᱠᱟᱛᱮ ᱦᱚᱲ ᱢᱟᱠᱚ ᱨᱤᱥᱟᱨᱪᱟ᱾ ᱰᱚᱠᱴᱚᱨ, ᱟᱹᱰᱤ ᱜᱟᱱ ᱰᱚᱠᱴᱚᱨ ᱢᱮᱱᱟᱜ ᱠᱚᱣᱟ PhD ᱵᱟᱞᱟ ᱢᱟ᱾ ᱟᱫᱚ ᱱᱩᱠᱩ ᱢᱟ ᱟᱹᱰᱤ, ᱢᱟᱱᱮ, ᱵᱷᱟᱥᱟ ᱜᱮ ᱵᱟᱹᱱᱩᱜᱼᱟ ᱱᱩᱠᱩ, ᱪᱮᱫ ᱛᱮ ᱢᱮᱛᱟᱣ ᱠᱚ ᱦᱩᱭᱩᱜᱼᱟ ᱱᱩᱠᱩ? ᱚᱱᱟ ᱦᱚᱸ ᱱᱤᱭᱟᱹ ᱠᱚ ᱢᱮᱱᱫᱟ ᱵᱚᱞᱮ, ᱟᱜᱟᱨ ᱱᱤᱭᱟᱹ ᱵᱟᱝ, ᱤᱭᱟᱹ ᱚᱞᱪᱤᱠᱤ ᱵᱟᱠᱚ ᱵᱚᱱᱫ ᱠᱷᱟᱡ ᱵᱚᱞᱮ ᱟᱨᱦᱚᱸ ᱞᱟᱹᱴᱩ ᱛᱮ ᱞᱟᱹᱴᱩ ᱟᱱᱫᱳᱞᱚᱱ ᱠᱚ ᱠᱷᱟᱲᱟ ᱠᱚ ᱢᱮᱱᱫᱟ᱾ ᱱᱤᱭᱟᱹ ᱵᱟᱨᱮᱛᱮ ᱟᱢᱟᱜ ᱪᱮᱫ ᱵᱤᱪᱟᱹᱨ, ᱪᱮᱫ ᱨᱟᱭ? ᱟᱫᱚ ᱱᱤᱭᱟᱹ ᱠᱚ ᱦᱩᱭ ᱫᱟᱲᱮᱭᱟᱜᱼᱟ, ᱟᱠᱚᱣᱟᱜ ᱵᱮᱠᱛᱤᱜᱚᱛᱚ ᱵᱷᱟᱵᱛᱮ ᱪᱮᱫ ᱠᱚ ᱪᱤᱠᱟᱹᱭᱟ ᱵᱟᱠᱚ ᱪᱤᱠᱟᱹᱭᱟ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱵᱷᱟᱨᱚᱛ ᱫᱤᱥᱚᱢ 7, 8, 9, 10 ᱴᱤ ᱨᱟᱡᱽ ᱨᱮ ᱥᱟᱞᱟᱜ ᱛᱮ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱚᱱᱟ ᱥᱟᱱᱛᱟᱞᱤ ᱵᱷᱟᱥᱟ ᱚᱞᱪᱤᱠᱤ ᱞᱤᱯᱤ ᱛᱮᱫᱚ ᱚᱞᱚᱜ ᱯᱟᱲᱦᱟᱜ ᱪᱟᱞᱟᱜ ᱠᱟᱱᱟ᱾ ᱵᱟᱹᱠᱤ ᱦᱚᱲ ᱫᱚ ᱥᱚᱢᱟᱡᱽ ᱨᱮ ᱢᱮᱱᱟᱜ ᱠᱚᱣᱟ, ᱱᱩᱠᱩ ᱫᱚ ᱵᱟᱠᱚ ᱛᱷᱤᱨ ᱠᱚᱜᱼᱟ᱾ ᱱᱤᱭᱟᱹ ᱵᱟᱰᱟᱭ ᱠᱟᱜ ᱢᱟᱠᱚ᱾ ᱵᱟᱹᱠᱤ ᱦᱚᱲ ᱛᱚ ᱥᱚᱢᱟᱡᱽ ᱨᱮ ᱢᱮᱱᱟᱜ ᱠᱚᱣᱟ, ᱥᱩᱫᱷᱩ ᱟᱠᱚ ᱢᱚᱛᱚ ᱫᱚ ᱵᱟᱝ ᱠᱟᱱᱟ ᱠᱚ, ᱵᱟᱹᱠᱤ ᱦᱚᱲ ᱢᱮᱱᱟᱜ ᱠᱚᱣᱟ᱾ ᱱᱩᱠᱩ ᱦᱚᱸ ᱛᱚ ᱠᱚ ᱧᱮᱞᱟ ᱵᱮᱵᱚᱥᱛᱷᱟ ᱫᱚ, ᱱᱩᱠᱩ ᱪᱮᱛᱟᱱ ᱨᱮ ᱪᱮᱫ ᱠᱟᱨᱣᱟᱭ ᱦᱩᱭᱩᱜ ᱡᱟᱹᱨᱩᱲ ᱠᱟᱱᱟ᱾ ᱠᱟᱨᱚᱱ ᱫᱚ ᱦᱩᱭᱩᱜ ᱠᱟᱱᱟ ᱱᱚᱰᱮ ᱢᱤᱫ ᱞᱮᱠᱟᱛᱮ ᱱᱚᱰᱮ ᱱᱚᱣᱟ ᱨᱮᱱᱟᱜ ᱥᱟᱦᱚᱥ ᱫᱚ ᱦᱩᱭᱩᱜ ᱠᱟᱱᱟ ᱚᱸᱰᱮᱱᱟᱜ ᱯᱚᱞᱤᱴᱤᱠᱥ, ᱚᱸᱰᱮᱱᱟᱜ ᱯᱚᱞᱤᱴᱤᱠᱥ ᱨᱮᱱᱟᱜ ᱢᱚᱫᱚᱛ ᱢᱮᱱᱟᱜᱼᱟ᱾ ᱚᱸᱰᱮ ᱥᱟᱱᱛᱟᱞᱤ ᱨᱟᱡᱽ ᱵᱷᱟᱥᱟ ᱨᱮᱱᱟᱜ ᱵᱟᱨ ᱵᱟᱨ ᱪᱟᱯ ᱟᱨ ᱫᱟᱵᱟᱣ ᱮᱢ ᱦᱩᱭᱩᱜ ᱠᱟᱱᱟ, ᱥᱟᱱᱛᱟᱞᱤ ᱨᱟᱡᱽ ᱵᱷᱟᱥᱟ ᱚᱞᱪᱤᱠᱤ ᱞᱤᱯᱤ ᱛᱮ ᱚᱞᱚᱜ ᱯᱟᱲᱦᱟᱣ ᱦᱩᱭᱩᱜ ᱢᱟ᱾ ᱮᱱᱠᱷᱟᱱ ᱢᱤᱫ ᱞᱮᱠᱟᱛᱮ ᱱᱚᱣᱟ ᱫᱚ ᱧᱮᱞᱚᱜ ᱠᱟᱱᱟ ᱥᱮ ᱵᱩᱡᱷᱟᱹᱜ ᱠᱟᱱᱟ, ᱱᱩᱠᱩ ᱠᱚᱱᱵᱷᱟᱨᱴ ᱢᱟ ᱠᱚᱱᱵᱷᱟᱨᱴ ᱜᱮ, ᱚᱱᱟ ᱥᱟᱞᱟᱜ ᱛᱮ ᱱᱩᱠᱩ JMM ᱨᱮᱱᱟᱜ ᱦᱚᱸ ᱱᱚᱰᱮ ᱠᱤᱪᱷᱩ ᱢᱟᱱᱮ ᱩᱥᱠᱩᱨ ᱢᱮᱱᱟᱜ ᱠᱚᱣᱟ ᱱᱚᱣᱟ ᱪᱮᱛᱟᱱ ᱨᱮ, ᱡᱮ ᱱᱩᱠᱩᱣᱟᱜ ᱦᱚᱸ ᱯᱚᱞᱤᱴᱤᱠᱮᱞ ᱨᱮᱱᱟᱜ ᱢᱤᱫᱴᱮᱡ ᱚᱝᱥᱚ ᱦᱚᱸ ᱢᱮᱱᱟᱜᱼᱟ ᱱᱚᱣᱟ ᱨᱮ᱾ ᱟᱨ ᱵᱟᱠᱷᱟᱱ ᱱᱩᱠᱩ ᱱᱚᱣᱟ ᱤᱫᱤ ᱠᱟᱛᱮ ᱠᱚ ᱱᱚᱝᱠᱟᱭᱫᱟ, ᱮᱱᱠᱷᱟᱱ ᱯᱚᱞᱤᱴᱤᱠᱮᱞ ᱫᱟᱵᱟᱣ ᱠᱚ ᱮᱢ ᱫᱟᱲᱮ ᱠᱮᱭᱟ ᱛᱚ᱾ ᱥᱚᱨᱠᱟᱨ ᱫᱟᱵᱟᱣ ᱮ ᱮᱢ ᱫᱟᱲᱮ ᱠᱮᱭᱟ ᱛᱚ᱾ ᱠᱟᱨᱚᱱ ᱫᱚ ᱦᱩᱭᱩᱜ ᱠᱟᱱᱟ, ᱥᱟᱱᱛᱟᱞᱤ ᱵᱷᱟᱥᱟ ᱪᱮᱛᱟᱱ ᱨᱮ, ᱚᱞᱪᱤᱠᱤ ᱞᱤᱯᱤ ᱪᱮᱛᱟᱱ ᱨᱮ ᱪᱮᱫ ᱞᱮᱠᱟ ᱨᱮ ᱱᱩᱭ ᱵᱤᱨᱳᱫᱷᱟ? ᱮᱱᱠᱷᱟᱱ ᱥᱚᱨᱠᱟᱨᱟᱜ ᱱᱤᱭᱟᱹ ᱢᱟ ᱫᱟᱵᱟᱣ ᱦᱩᱭᱩᱜ ᱡᱟᱹᱨᱩᱲ, ᱩᱱᱠᱩ ᱪᱮᱛᱟᱱ ᱨᱮ ᱮᱠᱥᱮᱱ ᱠᱟᱨᱣᱟᱭ ᱦᱩᱭᱩᱜ ᱡᱟᱹᱨᱩᱲ ᱠᱟᱹᱱᱩᱱᱤ᱾ ᱢᱮᱱᱠᱷᱟᱱ ᱱᱚᱰᱮ ᱢᱟ ᱧᱮᱞᱚᱜ ᱠᱟᱱᱟ ᱱᱩᱠᱩ ᱜᱮ ᱠᱚ ᱢᱚᱫᱚᱛᱟᱜ ᱠᱟᱱᱟ, ᱠᱟᱨᱚᱱ ᱥᱟᱱᱛᱟᱞᱤ ᱨᱟᱡᱽ ᱵᱷᱟᱥᱟ ᱚᱞᱪᱤᱠᱤ ᱞᱤᱯᱤ ᱛᱮ ᱡᱷᱟᱲᱠᱷᱚᱸᱰ ᱨᱮ ᱟᱞᱚ ᱞᱟᱹᱜᱩᱜ ᱢᱟ᱾ ᱟᱨ ᱱᱚᱰᱮ ᱟᱹᱰᱤ ᱠᱤᱪᱷᱩ ᱢᱟᱢᱞᱟ ᱢᱮᱱᱟᱜᱼᱟ ᱱᱩᱠᱩ ᱛᱟᱞᱟᱨᱮ᱾ ᱦᱟᱯᱮ, ᱦᱟᱯᱮ, ᱟᱵᱮᱱᱟᱜ ᱢᱮᱱ ᱦᱤᱥᱟᱹᱵ ᱛᱮ ᱵᱚᱞᱮ ᱚᱸᱰᱮᱱᱤᱡ ᱡᱚ JMM ᱥᱚᱨᱠᱟᱨ ᱠᱟᱱᱟ, ᱩᱱᱤ ᱢᱚᱫᱚᱛ ᱟᱠᱚ ᱠᱟᱱᱟ, ᱟᱵᱮᱱᱟᱜ ᱢᱮᱱ ᱦᱤᱥᱟᱹᱵ ᱛᱮ? ᱦᱳᱭ, ᱦᱳᱭ, ᱦᱳᱭ᱾ ᱮᱠᱫᱚᱢ, ᱮᱠᱫᱚᱢ ᱱᱚᱣᱟ ᱨᱮᱱᱟᱜ ᱢᱚᱫᱚᱛ ᱢᱮᱱᱟᱜᱼᱟ᱾ ᱟᱨ ᱱᱚᱣᱟ ᱛᱤᱥ ᱦᱚᱸ ᱵᱟᱭ ᱤᱪᱪᱷᱟᱣ ᱠᱟᱫᱟ ᱡᱮ ᱡᱷᱟᱲᱠᱷᱚᱸᱰ ᱨᱮ ᱥᱟᱱᱛᱟᱞᱤ ᱯᱨᱚᱛᱷᱚᱢ ᱨᱟᱡᱽ ᱵᱷᱟᱥᱟ ᱞᱟᱹᱜᱩᱜ ᱢᱟ, ᱟᱹᱫᱤᱵᱟᱹᱥᱤ ᱠᱚ ᱵᱟᱧᱪᱟᱜ ᱢᱟ, ᱥᱟᱱᱛᱟᱲ ᱠᱚ ᱵᱟᱧᱪᱟᱜ ᱢᱟ᱾ ᱚᱱᱠᱟᱱᱟᱜ ᱢᱩᱵᱷᱢᱮᱱᱴ ᱜᱮ ᱵᱟᱝ ᱧᱮᱞ ᱧᱟᱢᱚᱜ ᱠᱟᱱᱟ ᱡᱷᱟᱲᱠᱷᱚᱸᱰ ᱥᱚᱨᱠᱟᱨᱟᱜ ᱱᱤᱛ ᱫᱷᱟᱹᱵᱤᱡ ᱛᱮ ᱟᱹᱫᱤᱵᱟᱹᱥᱤ ᱥᱟᱱᱛᱟᱲ ᱥᱚᱢᱟᱡᱽ ᱪᱮᱛᱟᱱ ᱵᱟᱧᱪᱟᱣ ᱪᱮᱛᱟᱱ ᱨᱮ, ᱚᱛᱷᱚᱪᱚ ᱥᱟᱱᱛᱟᱲ ᱥᱚᱢᱟᱡᱽ ᱤᱫᱤ ᱠᱟᱛᱮ ᱜᱮ ᱨᱟᱡᱽᱱᱤᱛᱤᱭᱮᱫᱟ᱾ ᱥᱤᱫᱩ ᱢᱩᱨᱢᱩ, ᱛᱤᱞᱠᱟᱹ ᱢᱩᱨᱢᱩ ᱪᱮᱛᱟᱱ ᱛᱮᱜᱮ ᱨᱟᱡᱽᱱᱤᱛᱤᱭᱮᱫᱟ, ᱟᱹᱫᱤᱵᱟᱹᱥᱤ ᱪᱮᱛᱟᱱ ᱛᱮ ᱨᱟᱡᱽᱱᱤᱛᱤᱭᱮᱫᱟ᱾ ᱚᱛᱷᱚᱪᱚ ᱟᱹᱫᱤᱵᱟᱹᱥᱤᱭᱟᱜ ᱪᱮᱛᱟᱱ ᱨᱮ ᱚᱱᱠᱟᱱᱟᱜ ᱠᱳᱱᱳ ᱵᱷᱩᱢᱤᱠᱟ ᱵᱟᱝ ᱧᱮᱞ ᱧᱟᱢᱚᱜ ᱠᱟᱱᱟ᱾ ᱵᱚᱨᱚᱝ ᱡᱟᱦᱟᱸ ᱠᱚ ᱮᱨᱤᱭᱟ ᱨᱮ, ᱡᱟᱦᱟᱸ ᱠᱚ ᱨᱟᱡᱽ ᱨᱮ ᱟᱹᱫᱤᱵᱟᱹᱥᱤ ᱨᱟᱡᱽ ᱵᱟᱝ ᱠᱟᱱᱟ, ᱚᱱᱟ ᱠᱚ ᱮᱨᱤᱭᱟ ᱨᱮ ᱵᱚᱨᱪᱚᱢ ᱧᱮᱞ ᱧᱟᱢᱚᱜ ᱠᱟᱱᱟ ᱡᱮ ᱥᱟᱱᱛᱟᱞ ᱟᱹᱫᱤᱵᱟᱹᱥᱤ ᱠᱚ ᱞᱟᱹᱜᱤᱫ ᱢᱟᱱᱮ ᱠᱟᱹᱢᱤ ᱨᱮᱱᱟᱜ, ᱵᱷᱟᱥᱟ ᱠᱟᱛᱮ, ᱵᱷᱟᱥᱟ ᱤᱫᱤ ᱠᱟᱛᱮ, ᱥᱠᱩᱞ ᱠᱚᱞᱮᱡᱽ ᱤᱭᱩᱱᱤᱵᱷᱟᱨᱥᱤᱴᱤ ᱤᱫᱤ ᱠᱟᱛᱮ, ᱦᱟᱥᱟ ᱤᱫᱤ ᱠᱟᱛᱮ ᱠᱚᱴᱷᱳᱨ ᱠᱟᱨᱵᱟᱭ ᱮᱴᱟᱜ ᱮᱴᱟᱜ ᱨᱟᱡᱽ ᱠᱚᱨᱮ ᱧᱮᱞ ᱧᱟᱢᱚᱜ ᱠᱟᱱᱟ᱾ ᱮᱱᱠᱷᱟᱱ ᱡᱟᱦᱟᱸ ᱞᱮᱠᱟ ᱨᱟᱡᱽ ᱡᱷᱟᱲᱠᱷᱚᱸᱰ ᱨᱟᱡᱽ ᱨᱮ ᱦᱩᱭᱩᱜ ᱡᱟᱹᱨᱩᱲ, ᱚᱱᱠᱟ ᱫᱚ ᱚᱸᱰᱮ ᱵᱟᱝ ᱧᱮᱞ ᱧᱟᱢᱚᱜ ᱠᱟᱱᱟ᱾ ᱵᱚᱨᱚᱝᱪᱚ ᱚᱸᱰᱮ ᱫᱚ ᱟᱹᱫᱤᱵᱟᱹᱥᱤᱭᱟᱜ, ᱥᱟᱱᱛᱟᱲ ᱠᱚᱣᱟᱜ ᱡᱟᱦᱟᱸ ᱟᱹᱭᱫᱟᱹᱨ ᱥᱮ ᱚᱫᱷᱤᱠᱟᱨ, ᱱᱚᱣᱟ ᱪᱮᱫ ᱞᱮᱠᱟᱨᱮ ᱜᱚᱡ ᱥᱮ ᱚᱸᱰᱮᱱ ᱠᱚ ᱦᱚᱲ ᱪᱮᱫ ᱞᱮᱠᱟᱨᱮ ᱞᱟᱜᱟ ᱴᱟᱺᱰᱤ, ᱱᱚᱣᱟ ᱜᱮ ᱧᱮᱞ ᱧᱟᱢᱚᱜ ᱠᱟᱱᱟ᱾ ᱡᱷᱟᱲᱠᱷᱚᱸᱰ ᱫᱤᱥᱚᱢ ᱨᱮᱱᱟᱜ ᱵᱚᱱ ᱧᱮᱞ ᱢᱟ, ᱚᱸᱰᱮᱱᱟᱜ ᱯᱚᱨᱤᱥᱛᱷᱤᱛᱤ ᱪᱮᱫ ᱯᱚᱨᱤᱥᱛᱷᱤᱛᱤ ᱠᱟᱱᱟ᱾ ᱟᱪᱪᱷᱟ, ᱱᱤᱛᱚᱜ ᱱᱩᱠᱩ ᱡᱚ ᱠᱚ ᱵᱤᱨᱳᱫᱷᱮᱫ ᱠᱟᱱ, ᱱᱩᱠᱩ ᱦᱚᱸᱛᱚ ᱥᱟᱱᱛᱷᱟᱞᱤ ᱟᱲᱟᱝ ᱛᱮᱠᱚ ᱨᱚᱲ ᱮᱫᱟ, ᱟᱨ ᱥᱟᱱᱛᱷᱟᱞ ᱠᱟᱱ ᱜᱮᱭᱟ ᱠᱚ᱾ ᱵᱚᱞᱮ ᱱᱩᱠᱩᱣᱟᱜ ᱢᱮᱱ ᱢᱟᱠᱥᱚᱫ ᱫᱚ ᱪᱮᱫᱟᱜ ᱵᱚᱞᱮ ᱠᱚ ᱵᱤᱨᱳᱫᱷ ᱮᱫᱟ? ᱱᱤᱭᱟᱹ ᱱᱟᱥᱮ ᱠᱟᱹᱴᱤᱡ ᱵᱟᱝ ᱵᱩᱡᱷᱟᱹᱜ ᱠᱟᱱᱟ᱾ ᱱᱩᱠᱩᱣᱟᱜ ᱢᱮᱱ ᱢᱟᱠᱥᱚᱫ ᱫᱚ ᱚᱱᱟ ᱠᱟᱱ ᱜᱮᱭᱟ, ᱟᱠᱚ ᱠᱚ ᱯᱨᱚᱢᱳᱴ ᱢᱟ, ᱨᱳᱢᱟᱱ ᱠᱚ ᱫᱮᱵᱽᱱᱟᱜᱚᱨᱤ ᱱᱤᱭᱟᱹ ᱠᱚ ᱯᱨᱚᱢᱳᱴ ᱢᱟ᱾ ᱟᱫᱚ ᱱᱩᱠᱩ ᱠᱷᱟᱹᱛᱤᱨ ᱛᱮ ᱵᱟᱹᱠᱤ ᱥᱟᱱᱛᱟᱲ ᱦᱚᱸᱠᱚ ᱜᱚᱡ ᱠᱟᱠᱚ ᱠᱟᱱᱟ᱾ ᱱᱚᱣᱟ ᱨᱮᱱ ᱫᱳᱥᱤᱫᱟᱨ ᱫᱚ ᱮᱠᱢᱟᱛᱨᱚ ᱩᱱᱠᱩ ᱠᱟᱱᱟ ᱠᱚ᱾ ᱵᱚᱞᱮ ᱪᱮᱫ ᱵᱟᱠᱚ ᱠᱩᱥᱤᱭᱟᱜ ᱠᱟᱱ ᱛᱟᱦᱮᱸ? ᱵᱚᱞᱮ ᱟᱵᱚᱣᱟᱜ ᱡᱮ ᱮᱠᱡᱟᱢᱯᱚᱞ, ᱦᱤᱱᱫᱤ ᱛᱮ ᱢᱮᱱᱟᱜ ᱠᱚᱣᱟ, ᱡᱮ ᱦᱤᱱᱫᱩ ᱢᱮᱱᱟᱜ ᱠᱚᱣᱟ, ᱩᱱᱠᱩᱣᱟᱜ ᱦᱤᱱᱫᱤ ᱞᱤᱯᱤ ᱛᱮᱠᱚ ᱯᱟᱲᱦᱟᱜ ᱠᱟᱱᱟ, ᱡᱮ ᱢᱩᱥᱞᱟᱹ ᱢᱮᱱᱟᱜ ᱠᱚᱣᱟ, ᱟᱠᱚᱣᱟᱜ ᱩᱨᱫᱩ ᱞᱤᱯᱤ ᱛᱮᱠᱚ ᱯᱟᱲᱦᱟᱜ ᱠᱟᱱᱟ, ᱡᱮ ᱢᱟᱨᱟᱴᱷᱤ ᱦᱮᱱᱟᱜ ᱠᱚᱣᱟ, ᱟᱠᱚᱣᱟᱜ ᱞᱤᱯᱤ ᱛᱮᱠᱚ ᱯᱟᱲᱦᱟᱜ ᱠᱟᱱᱟ, ᱵᱟᱝᱜᱟᱞᱤ ᱦᱮᱱᱟᱜ ᱠᱚᱣᱟ, ᱟᱠᱚᱣᱟᱜ ᱞᱤᱯᱤ ᱛᱮᱠᱚ ᱯᱟᱲᱦᱟᱜ ᱠᱟᱱᱟ᱾ ᱞᱮᱠᱤᱱ ᱟᱵᱚ ᱥᱟᱱᱛᱟᱲ ᱨᱮ ᱪᱮᱫ ᱫᱤᱠᱠᱚᱛ ᱠᱚ ᱟᱹᱭᱠᱟᱹᱣ ᱮᱫᱟ? ᱱᱟᱥᱮ ᱱᱤᱭᱟᱹ ᱵᱩᱡᱷᱟᱹᱣ ᱵᱟᱝ ᱧᱟᱢᱚᱜ᱾ ᱱᱚᱣᱟ ᱫᱚ ᱟᱠᱚ ᱠᱚ ᱞᱟᱹᱭ ᱫᱟᱲᱮᱭᱟᱜᱼᱟ ᱪᱮᱫ ᱫᱤᱠᱠᱚᱛ ᱠᱚ ᱧᱟᱢᱮᱫ ᱠᱟᱱ ᱛᱮᱠᱚ ᱵᱤᱨᱳᱫᱷ ᱮᱫᱟ᱾ ᱚᱱᱟ ᱫᱚ ᱟᱠᱚ ᱜᱮ ᱴᱷᱤᱠ ᱴᱷᱟᱠ ᱠᱚ ᱞᱟᱹᱭᱟ᱾ ᱠᱟᱨᱚᱱ ᱟᱵᱚᱣᱟᱜ ᱢᱮᱱ ᱫᱚ ᱦᱩᱭᱩᱜ ᱠᱟᱱᱟ ᱡᱮ ᱡᱷᱟᱲᱠᱷᱚᱸᱰ ᱫᱚ ᱟᱹᱫᱤᱵᱟᱹᱥᱤᱭᱟᱜ ᱜᱟᱲ ᱠᱟᱱᱟ, ᱟᱵᱚᱣᱟᱜ ᱰᱤᱢᱟᱱᱰ ᱛᱟᱦᱮᱱ ᱠᱟᱱᱟ ᱥᱟᱱᱛᱟᱞᱤ ᱨᱟᱡᱽ ᱵᱷᱟᱥᱟ ᱚᱞᱪᱤᱠᱤ ᱞᱤᱯᱤ ᱛᱮ ᱪᱟᱹᱞᱩᱜ ᱢᱟ᱾ ᱛᱚ ᱚᱱᱟ ᱥᱟᱞᱟᱜ ᱛᱮ ᱱᱚᱰᱮ ᱯᱚᱞᱤᱴᱤᱠᱥ ᱨᱮᱱᱟᱜ ᱢᱟᱢᱞᱟ ᱠᱟᱱᱟ, ᱟᱨ ᱚᱱᱟ ᱞᱟᱹᱭ ᱦᱩᱭᱩᱜ ᱠᱟᱱᱟ᱾ JMM ᱨᱮᱱᱟᱜ ᱢᱟᱢᱞᱟ ᱠᱟᱱᱟ, ᱱᱚᱰᱮ ᱟᱹᱰᱤ ᱜᱟᱱ ᱫᱤᱠᱩ ᱠᱚ ᱪᱷᱟᱹᱛᱤᱠ ᱠᱚ ᱢᱮᱱᱟᱜ ᱠᱚᱣᱟ᱾ ᱥᱟᱱᱛᱟᱞᱤ ᱨᱟᱡᱽ ᱵᱷᱟᱥᱟ ᱡᱩᱫᱤ ᱞᱟᱹᱜᱩᱜᱼᱟ, ᱮᱱᱠᱷᱟᱱ ᱵᱟᱹᱠᱤ ᱢᱟ ᱚᱸᱰᱮ ᱪᱷᱟᱹᱛᱤᱠ ᱡᱟᱹᱛᱤ ᱠᱚᱦᱚᱸ ᱛᱚ ᱢᱮᱱᱟᱜ ᱠᱚᱣᱟ᱾ ᱱᱩᱠᱩ ᱪᱷᱟᱹᱛᱤᱠ ᱡᱟᱹᱛᱤ ᱠᱚ ᱛᱟᱭᱱᱚᱢ ᱫᱟᱲᱮᱭᱟᱜᱼᱟ᱾ ᱱᱩᱠᱩ ᱞᱩᱲᱩ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ, ᱥᱟᱱᱛᱟᱞᱤ ᱨᱟᱡᱽ ᱵᱷᱟᱥᱟ ᱚᱞᱪᱤᱠᱤ ᱞᱤᱯᱤ ᱛᱮ ᱡᱩᱫᱤ ᱚᱞᱚᱜ ᱯᱟᱲᱦᱟᱜ ᱥᱴᱟᱨᱴᱚᱜᱼᱟ, ᱢᱟᱱᱮ ᱯᱨᱟᱭᱢᱟᱨᱤ ᱥᱛᱚᱨ ᱠᱷᱚᱱ ᱵᱤᱥᱥᱚᱵᱤᱫᱽᱫᱟᱞᱚᱭ ᱯᱚᱨᱡᱚᱱᱛᱚ, ᱡᱟᱦᱟᱸ ᱫᱚ ᱤᱭᱩᱱᱤᱵᱷᱟᱨᱥᱤᱴᱤ ᱞᱮᱵᱮᱞ ᱫᱷᱟᱹᱵᱤᱡ, ᱵᱟᱹᱠᱤ ᱚᱯᱷᱤᱥ ᱟᱫᱟᱞᱚᱛ ᱠᱚᱨᱮ ᱟᱵᱚᱨᱮᱱ ᱥᱟᱱᱛᱟᱞ ᱠᱚᱢᱩᱱᱤᱴᱤ ᱜᱮ ᱟᱵᱚᱣᱟᱜ ᱵᱷᱟᱥᱟ ᱛᱮᱠᱚ ᱚᱞᱚᱜ ᱯᱟᱲᱦᱟᱣ ᱠᱟᱛᱮ ᱱᱚᱠᱨᱤ ᱪᱟᱹᱠᱨᱤ ᱠᱚ ᱧᱟᱢ ᱫᱟᱲᱮᱭᱟᱜᱼᱟ᱾ ᱚᱸᱰᱮᱱᱟᱜ ᱥᱛᱷᱤᱛᱤ ᱥᱮ ᱚᱸᱰᱮᱱᱟᱜ ᱱᱚᱠᱥᱟ ᱜᱮ ᱵᱚᱫᱚᱞᱚᱜᱼᱟ᱾ ᱟᱫᱚ ᱚᱸᱰᱮᱱᱟᱜ ᱢᱟᱠᱥᱚᱫ ᱫᱚ ᱱᱚᱣᱟ ᱠᱟᱱᱟ ᱡᱮ ᱥᱟᱱᱛᱟᱞᱤ ᱨᱟᱡᱽ ᱵᱷᱟᱥᱟ ᱚᱞᱪᱤᱠᱤ ᱞᱤᱯᱤ ᱛᱮ ᱡᱩᱫᱤ ᱚᱞᱚᱜ ᱯᱟᱲᱦᱟᱜ ᱪᱟᱹᱞᱩᱜᱼᱟ, ᱮᱱᱠᱷᱟᱱ ᱡᱟᱹᱥᱛᱤ ᱠᱮ ᱡᱟᱹᱥᱛᱤ ᱟᱹᱫᱤᱵᱟᱹᱥᱤ ᱥᱟᱱᱛᱟᱞ ᱠᱚᱢᱩᱱᱤᱴᱤ ᱯᱨᱟᱭᱢᱟᱨᱤ ᱥᱛᱚᱨ ᱠᱷᱚᱱ ᱵᱤᱥᱥᱚᱵᱤᱫᱽᱫᱟᱞᱚᱭ ᱯᱚᱨᱡᱚᱱᱛᱚ, ᱡᱟᱦᱟᱸ ᱫᱚ ᱤᱭᱩᱱᱤᱵᱷᱟᱨᱥᱤᱴᱤ ᱞᱮᱵᱮᱞ ᱫᱷᱟᱹᱵᱤᱡ, ᱟᱨ ᱵᱟᱹᱠᱤ ᱚᱯᱷᱤᱥ ᱟᱫᱟᱞᱚᱛ ᱠᱚᱨᱮ ᱥᱟᱱᱛᱟᱞ ᱠᱚᱢᱩᱱᱤᱴᱤ ᱜᱮ ᱱᱚᱠᱨᱤ ᱪᱟᱹᱠᱨᱤ ᱠᱚ ᱧᱟᱢᱟ᱾ ᱟᱨ ᱱᱚᱠᱨᱤ ᱪᱟᱹᱠᱨᱤ ᱠᱚ ᱧᱟᱢ ᱞᱮᱠᱷᱟᱱ ᱚᱸᱰᱮᱱᱟᱜ ᱱᱚᱠᱥᱟ ᱵᱚᱫᱚᱞ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱡᱟᱦᱟᱸᱭ ᱪᱷᱟᱹᱛᱤᱠ ᱡᱟᱹᱛᱤ ᱦᱚᱸ ᱱᱚᱣᱟ ᱨᱮ ᱢᱮᱱᱟᱜ ᱠᱚᱣᱟ, ᱡᱟᱦᱟᱸᱭ ᱱᱩᱠᱩᱣᱟᱜ ᱩᱭᱦᱟᱹᱨ ᱟᱨ ᱵᱤᱪᱟᱹᱨ ᱠᱟᱱᱟ ᱡᱮ ᱥᱟᱱᱛᱟᱞᱤ ᱨᱟᱡᱽ ᱵᱷᱟᱥᱟ ᱡᱩᱫᱤ ᱞᱟᱹᱜᱩᱜᱼᱟ, ᱟᱹᱰᱤᱜᱟᱱ ᱱᱚᱠᱨᱤ ᱪᱟᱹᱠᱨᱤ ᱠᱷᱚᱱ ᱵᱚᱱ ᱵᱚᱧᱪᱤᱛᱚᱜᱼᱟ, ᱱᱚᱣᱟ ᱪᱷᱟᱹᱛᱤᱠ ᱡᱟᱹᱛᱤᱭᱟᱜ ᱵᱤᱪᱟᱹᱨ ᱦᱩᱭ ᱫᱟᱲᱮᱭᱟᱜᱼᱟ᱾ ᱟᱨ ᱚᱱᱟ ᱞᱮᱠᱟᱛᱮ ᱟᱹᱰᱤᱜᱟᱱ ᱱᱚᱰᱮ ᱢᱤᱫᱴᱮᱡ ᱥᱚᱲᱚᱡᱚᱱᱛᱨᱚ ᱦᱚᱸ ᱢᱮᱱᱟᱜᱼᱟ᱾ ᱟᱨ ᱚᱱᱟ ᱥᱟᱞᱟᱜ ᱛᱮ ᱱᱩᱭ ᱟᱹᱫᱤᱵᱟᱹᱥᱤ ᱡᱟᱦᱟᱸ ᱯᱟᱨᱴᱤ ᱠᱟᱱᱟ, JMM party, ᱚᱱᱟ ᱨᱮᱱ ᱡᱟᱦᱟᱸᱭ ᱦᱮᱢᱚᱱᱛ ᱥᱚᱨᱮᱱ, ᱱᱩᱭ ᱢᱟ ᱚᱱᱟ ᱛᱤᱥ ᱦᱚᱸ ᱤᱪᱪᱷᱟ ᱵᱟᱹᱱᱩᱜ ᱛᱟᱭᱟ ᱟᱹᱫᱤᱵᱟᱹᱥᱤ ᱰᱮᱵᱷᱞᱚᱯ ᱞᱟᱹᱜᱤᱫ, ᱩᱱᱱᱚᱭᱚᱱ ᱞᱟᱹᱜᱤᱫ᱾ ᱟᱨ ᱡᱷᱟᱲᱠᱷᱚᱸᱰ ᱨᱮᱱᱟᱜ ᱚᱥᱛᱤᱛᱛᱚ ᱱᱚᱝᱠᱟ ᱫᱚ ᱵᱟᱝ ᱛᱟᱦᱮᱸ ᱠᱚᱜᱼᱟ᱾ ᱠᱟᱨᱚᱱ ᱡᱷᱟᱲᱠᱷᱚᱸᱰ ᱵᱚᱱ ᱵᱟᱰᱟᱭᱟ, ᱚᱸᱰᱮ ᱟᱹᱫᱤᱵᱟᱹᱥᱤ, ᱚᱱᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮ ᱢᱤᱫᱴᱮᱱ ᱤᱱᱵᱚᱨᱚ ᱞᱮᱠᱟ, ᱟᱨ ᱟᱹᱫᱤᱵᱟᱹᱥᱤ ᱦᱚᱸ ᱤᱱᱵᱚᱨᱚ᱾ ᱡᱟᱦᱟᱸ ᱛᱤᱱᱟᱹᱜ ᱚᱸᱰᱮ ᱞᱳᱦᱟ, ᱠᱚᱭᱞᱟ, ᱚᱵᱷᱨᱚ, ᱮᱞᱩᱢᱤᱱᱤᱭᱟᱢ, ᱥᱚᱱᱟ, ᱨᱩᱯᱟᱹ ᱡᱚᱛᱚ ᱚᱸᱰᱮ ᱠᱷᱚᱱ ᱯᱨᱚᱰᱟᱠᱴᱚᱜ ᱠᱟᱱᱟ, ᱚᱛᱷᱚᱪᱚ ᱚᱸᱰᱮᱱ ᱠᱚ ᱦᱚᱲ ᱪᱮᱫᱟᱜ ᱨᱮᱸᱜᱮᱡ ᱠᱚ ᱛᱟᱦᱮᱱ ᱠᱟᱱᱟ? ᱠᱟᱨᱚᱱ ᱫᱚ ᱚᱱᱟ ᱠᱟᱱ ᱜᱮᱭᱟ, ᱚᱸᱰᱮᱱᱟᱜ ᱡᱩᱫᱤ ᱟᱢ ᱡᱚᱵ ᱥᱮ ᱚᱸᱰᱮᱱᱟᱜ ᱡᱩᱫᱤ ᱟᱡ, ᱢᱟᱱᱮ ᱪᱮᱫ ᱠᱚ ᱢᱮᱛᱟᱜ ᱠᱟᱱᱟ, ᱟᱹᱭᱫᱟᱹᱨ ᱥᱮ ᱱᱚᱠᱨᱤ ᱪᱟᱹᱠᱨᱤ ᱥᱮ ᱤᱱᱠᱟᱢ ᱥᱳᱨᱥ ᱵᱟᱭ ᱧᱟᱢᱟ, ᱛᱚ ᱚᱴᱳᱢᱮᱴᱤᱠ ᱚᱸᱰᱮᱱ ᱠᱚ ᱦᱚᱲ ᱫᱚ ᱵᱟᱨᱦᱮ ᱫᱤᱥᱚᱢᱮ ᱫᱟᱹᱲᱟ ᱥᱮ᱾ ᱟᱨ ᱚᱱᱟ ᱞᱮᱠᱟᱛᱮ ᱚᱸᱰᱮᱱ ᱠᱚ ᱞᱟᱠᱷ ᱞᱟᱠᱷ ᱟᱹᱫᱤᱵᱟᱹᱥᱤ ᱫᱤᱞᱞᱤ ᱢᱩᱢᱵᱟᱭ ᱠᱚᱨᱮ ᱢᱮᱱᱟᱜ ᱠᱚᱣᱟ᱾ ᱵᱚᱞᱮ ᱱᱚᱰᱮ ᱱᱤᱭᱟᱹ ᱟᱵᱮᱱ ᱩᱨᱫᱩ ᱛᱮᱦᱚᱸ ᱧᱮᱞ ᱵᱮᱱ, ᱦᱟᱨᱮᱠ ᱨᱟᱡᱽ ᱨᱮ ᱯᱟᱲᱦᱟᱣ ᱦᱩᱭᱩᱜ ᱠᱟᱱᱟ, ᱦᱟᱨᱮᱠ ᱥᱠᱩᱞ ᱨᱮ ᱯᱨᱟᱛᱷᱚᱢᱤᱠ ᱵᱤᱫᱽᱭᱟᱞᱚᱭ ᱯᱟᱲᱦᱟᱣ ᱦᱩᱭᱩᱜ ᱠᱟᱱᱟ, ᱦᱟᱨᱮᱠ ᱥᱠᱩᱞ ᱨᱮ, ᱥᱚᱨᱠᱟᱨᱤ ᱥᱠᱩᱞ ᱨᱮ᱾ ᱟᱨ ᱱᱩᱠᱩ ᱫᱚ ᱪᱮᱫ ᱪᱟᱸᱰ ᱠᱚ ᱟᱹᱭᱠᱟᱹᱣ ᱫᱟ, ᱵᱚᱞᱮ ᱱᱟᱥᱮ ᱵᱩᱡᱷᱟᱹᱣ ᱵᱟᱝ ᱧᱟᱢᱚᱜ ᱠᱟᱱᱟ᱾ ᱵᱚᱞᱮ ᱟᱢ ᱦᱚᱸᱢ ᱯᱟᱲᱦᱟᱣ ᱫᱟᱲᱮᱭᱟᱜ ᱠᱟᱱᱟ, ᱦᱤᱱᱫᱤ ᱤᱝᱞᱤᱥ ᱛᱮᱢ ᱯᱟᱲᱦᱟᱣ ᱫᱟᱲᱮᱭᱟᱜ ᱠᱟᱱᱟ, ᱡᱟᱦᱟᱱᱟᱜ ᱞᱤᱯᱤ ᱛᱮᱢ ᱯᱟᱲᱦᱟᱣ ᱫᱟᱲᱮᱭᱟᱜ ᱠᱟᱱᱟ, ᱞᱮᱠᱤᱱ ᱟᱵᱚ ᱥᱟᱱᱛᱟᱞᱤ ᱫᱚ ᱪᱮᱫᱟᱜ ᱠᱚ ᱵᱤᱨᱳᱫᱷ ᱫᱟ ᱵᱚᱞᱮ? ᱟᱨ ᱠᱚ ᱫᱤᱠᱩ ᱢᱟ ᱵᱟᱝ, ᱱᱩᱠᱩᱣᱟᱜ ᱫᱚ ᱚᱱᱟ ᱠᱟᱱᱟ᱾ ᱦᱳᱭ, ᱱᱩᱠᱩᱣᱟᱜ ᱩᱭᱦᱟᱹᱨ ᱟᱨ ᱵᱤᱪᱟᱹᱨ ᱫᱚ ᱱᱚᱣᱟ ᱠᱟᱱᱟ, ᱥᱟᱯᱷᱟ ᱥᱟᱹᱯᱷᱤ ᱵᱟᱨ ᱵᱟᱨ ᱞᱟᱹᱭ ᱠᱟᱱᱟ, ᱫᱷᱚᱨᱚᱢ ᱥᱟᱞᱟᱜ ᱛᱮ ᱟᱠᱚ ᱞᱤᱯᱤ ᱠᱚ ᱡᱚᱲᱟᱣ ᱮᱫᱟ᱾ ᱟᱨ ᱚᱱᱟ ᱞᱮᱠᱟᱛᱮ ᱱᱚᱣᱟ ᱥᱤᱠᱟᱹᱨ ᱜᱮ ᱵᱟᱝ ᱥᱟᱱᱟᱭᱮᱫ ᱠᱚᱣᱟ᱾ ᱢᱮᱱ ᱯᱨᱚᱵᱞᱮᱢ ᱫᱚ ᱱᱚᱣᱟ ᱠᱟᱱᱟ, ᱟᱠᱚᱣᱟᱜ ᱡᱟᱦᱟᱸ ᱠᱚ ᱠᱚᱱᱵᱷᱟᱨᱴ ᱟᱠᱟᱱᱟ, ᱠᱚᱱᱵᱷᱟᱨᱴ ᱥᱟᱞᱟᱜ ᱛᱮ ᱡᱟᱦᱟᱸ ᱨᱳᱢᱟᱱ ᱪᱤᱠᱤ ᱱᱚᱣᱟ ᱠᱚ ᱡᱚᱲᱟᱣ ᱮᱫᱟ᱾ ᱠᱟᱨᱚᱱ ᱥᱟᱱᱛᱟᱞᱤ ᱵᱷᱟᱥᱟ ᱚᱞ ᱪᱤᱠᱤ ᱞᱤᱯᱤ ᱡᱩᱫᱤ ᱚᱞᱚᱜ ᱯᱟᱲᱦᱟᱣ ᱥᱴᱟᱨᱴᱚᱜᱼᱟ ᱡᱷᱟᱲᱠᱷᱚᱸᱰ ᱨᱮ, ᱮᱱᱠᱷᱟᱱ ᱩᱱᱠᱩ ᱫᱚᱠᱚ ᱢᱚᱱᱮᱭᱮᱫ ᱠᱟᱱᱟ ᱟᱞᱮᱭᱟᱜ ᱚᱱᱟ ᱢᱟᱭᱟᱢ ᱨᱮ ᱞᱟᱴᱠᱟᱣ ᱟᱞᱮ ᱠᱟᱱᱟ, ᱪᱷᱩᱣᱟᱪᱷᱩᱛ ᱞᱮᱠᱟ ᱠᱚ ᱵᱩᱡᱷᱟᱹᱣ ᱮᱫᱟ᱾ ᱢᱤᱫ ᱞᱮᱠᱟᱛᱮ ᱡᱟᱦᱟᱸ ᱥᱮᱫᱟᱭ ᱨᱮᱱᱟᱜ ᱡᱩᱜᱽ ᱡᱟᱦᱟᱸ ᱛᱟᱦᱮᱸ ᱠᱟᱱᱟ ᱪᱷᱩᱣᱟᱪᱷᱩᱛ, ᱛᱚ ᱱᱚᱣᱟ ᱩᱭᱦᱟᱹᱨ ᱱᱩᱠᱩ, ᱢᱟᱱᱮ ᱪᱮᱫ ᱠᱚ ᱢᱮᱛᱟᱜᱼᱟ, ᱫᱷᱚᱨᱚᱢ ᱫᱚᱭ ᱥᱮᱬᱟᱭᱟ ᱡᱚᱛᱚ ᱦᱚᱲᱟᱜ ᱱᱟᱹᱭ ᱱᱟᱯᱟᱭ ᱛᱟᱦᱮᱱ ᱢᱟ, ᱚᱠᱚᱭᱟᱜ ᱦᱚᱸ ᱵᱟᱢ ᱵᱤᱨᱳᱫᱷ ᱫᱟᱲᱮᱭᱟᱜᱼᱟ, ᱡᱚᱛᱚ ᱦᱚᱲᱟᱜ ᱡᱚᱛᱚ ᱥᱚᱢᱟᱱ ᱜᱮᱭᱟ᱾ ᱮᱱᱠᱷᱟᱱ ᱱᱩᱠᱩ ᱚᱱᱠᱟᱱᱟᱜ ᱢᱟᱭᱤᱱᱰ ᱟᱛᱮ ᱥᱮᱴᱟᱯ ᱟᱠᱟᱱ ᱛᱟᱠᱚᱣᱟ, ᱛᱟᱠᱮ ᱩᱱᱠᱩᱣᱟᱜ ᱦᱚᱲᱢᱚ ᱨᱮ ᱵᱟᱹᱭᱥᱟᱹᱣ ᱟᱠᱟᱱ ᱞᱮᱠᱟ ᱠᱚ ᱟᱹᱭᱠᱟᱹᱣ ᱮᱫᱟ᱾ ᱚᱱᱟᱛᱮ ᱚᱞᱪᱤᱠᱤ ᱮᱫᱽᱨᱮ ᱠᱚ ᱧᱮᱞ ᱮᱫᱟ᱾ ᱠᱟᱨᱚᱱ ᱱᱩᱠᱩ ᱠᱚ ᱛᱟᱞᱟ ᱚᱱᱟ ᱢᱚᱜᱚᱡ ᱨᱮ ᱵᱟᱰᱟᱭ ᱜᱮ ᱵᱟᱹᱱᱩᱜ ᱛᱟᱠᱚᱣᱟ᱾ ᱱᱚᱰᱮ ᱢᱟᱲᱟᱝ ᱢᱟᱲᱟᱝ ᱰᱟᱠᱛᱟᱨ ᱠᱚ ᱟᱨ ᱪᱤᱞᱤ ᱠᱚᱠᱚ ᱞᱟᱹᱭᱚᱜ ᱠᱟᱱᱟ᱾ ᱱᱩᱠᱩ ᱢᱟ ᱮᱠ ᱱᱟᱢᱵᱟᱨ ᱫᱚᱜᱽᱞᱟ ᱥᱟᱱᱛᱟᱞ ᱠᱟᱱᱟ ᱠᱚ ᱱᱩᱠᱩ᱾ ᱟᱵᱮᱱᱟᱜ ᱡᱚ ᱵᱮᱱ ᱢᱮᱱ ᱮᱫᱟ, ᱱᱤᱛᱚᱜ ᱧᱮᱞᱚᱜ ᱠᱟᱱᱟ ᱡᱚ ᱱᱩᱠᱩ ᱠᱚ ᱵᱚᱞᱮ ᱠᱚ ᱯᱟᱲᱦᱟᱣ ᱞᱮᱱᱠᱷᱟᱡ ᱥᱮ ᱱᱤᱭᱟᱹ ᱦᱟᱨᱮᱠ ᱥᱠᱩᱞ ᱨᱮ ᱡᱷᱟᱲᱠᱷᱚᱸᱰ ᱨᱮ ᱞᱟᱹᱜᱩ ᱞᱮᱱᱠᱷᱟᱡ ᱯᱟᱲᱦᱟᱣ, ᱛᱚ ᱠᱟᱹᱦᱤ ᱱᱟ ᱠᱟᱹᱦᱤ ᱟᱠᱚᱣᱟᱜ ᱫᱷᱚᱨᱚᱢ ᱛᱮᱦᱚᱸ ᱢᱤᱫᱴᱮᱱ ᱱᱚᱠᱥᱟᱱ ᱦᱤᱡᱩᱜᱼᱟ᱾ ᱵᱚᱞᱮ ᱟᱵᱚ ᱢᱤᱫᱴᱮᱱ ᱚᱞᱪᱤᱠᱤ ᱵᱚᱱ ᱯᱟᱲᱦᱟᱜ ᱠᱟᱱᱟ, ᱚᱱᱟ ᱵᱚᱱ ᱥᱤᱠᱷᱱᱟᱹᱛᱚᱜᱼᱟ, ᱥᱤᱠᱷᱱᱟᱹᱛ ᱠᱷᱟᱱ ᱵᱟᱫ ᱨᱮ ᱚᱞᱪᱤᱠᱤ ᱟᱠᱚᱣᱟᱜ ᱫᱷᱚᱨᱚᱢ ᱠᱷᱟᱛᱨᱮ ᱨᱮ ᱦᱮᱡ ᱫᱟᱲᱮᱭᱟᱜ ᱠᱟᱱᱟ᱾ ᱟᱵᱮᱱᱟᱜ ᱠᱮᱱᱟ ᱚᱱᱩᱥᱟᱨ? ᱟᱠᱚᱣᱟᱜ, ᱱᱚᱣᱟ ᱫᱚ ᱟᱹᱞᱤᱧᱟᱜ ᱢᱮᱱ ᱫᱚ ᱵᱟᱝ ᱠᱟᱱᱟ, ᱚᱱᱟ ᱫᱚ ᱟᱠᱚᱣᱟᱜ ᱢᱮᱱ ᱠᱟᱱᱟ, ᱚᱱᱟ ᱠᱷᱟᱹᱛᱤᱨ ᱛᱮᱠᱚ ᱵᱤᱨᱳᱫ ᱮᱫᱟ᱾ ᱟᱨ ᱵᱟᱠᱷᱟᱡ ᱞᱤᱯᱤ ᱟᱨ ᱵᱷᱟᱥᱟ ᱥᱟᱞᱟᱜ ᱫᱚ ᱠᱳᱭ ᱢᱟᱥᱟᱫ ᱜᱮ ᱵᱟᱹᱱᱩᱜᱼᱟ, ᱚᱠᱟ ᱫᱷᱚᱨᱚᱢ ᱥᱟᱞᱟᱜ ᱱᱚᱣᱟ ᱫᱚ ᱥᱟᱹᱜᱟᱹᱭ ᱵᱟᱹᱱᱩᱜᱼᱟ᱾ ᱱᱚᱣᱟ ᱛᱮᱫᱚ ᱟᱢ ᱡᱚᱛᱚ ᱫᱷᱚᱨᱚᱢ ᱨᱮᱱ ᱦᱚᱲᱮᱢ ᱚᱞᱚᱜ ᱯᱟᱲᱦᱟᱜ ᱫᱟᱲᱮᱭᱟᱜᱼᱟ᱾ ᱥᱟᱱᱟᱢ ᱦᱚᱲᱟᱜ ᱟᱹᱭᱫᱟᱹᱨ ᱟᱨ ᱚᱫᱷᱤᱠᱟᱨ ᱢᱮᱱᱟᱜᱼᱟ᱾ ᱡᱮᱭᱥᱮ ᱟᱵᱚ ᱨᱳᱢᱟᱱ, ᱨᱳᱢ ᱠᱚ ᱵᱮᱫᱮᱥᱤ, ᱤᱝᱞᱤᱥ ᱫᱚ ᱵᱮᱫᱮᱥᱤ ᱤᱭᱟᱹ ᱠᱟᱱᱟ, ᱞᱤᱯᱤ ᱠᱟᱱᱟ, ᱮᱱᱛᱮ ᱨᱮᱦᱚᱸ ᱟᱵᱚ ᱵᱚᱱ ᱯᱟᱲᱦᱟᱜ ᱠᱟᱱᱟ᱾ ᱠᱟᱨᱚᱱ ᱪᱮᱫ ᱨᱮᱱᱟᱜ ᱫᱚ ᱠᱳᱱᱳ ᱢᱟᱱᱮ ᱤᱭᱟᱹ ᱵᱚᱭᱚᱥ ᱵᱟᱹᱱᱩᱜᱼᱟ᱾ ᱟᱢ ᱜᱩᱡᱩᱜ ᱫᱷᱟᱹᱵᱤᱡ ᱮᱢ ᱪᱮᱫ ᱫᱟᱲᱮᱭᱟᱜᱼᱟ᱾ ᱟᱨ ᱪᱮᱫ ᱨᱮᱱᱟᱜ ᱫᱚ ᱚᱱᱟ ᱫᱚ ᱥᱤᱢᱟᱹ ᱵᱟᱝ ᱛᱟᱦᱮᱱᱟ᱾ ᱮᱱᱛᱮ ᱨᱮᱦᱚᱸ ᱱᱩᱠᱩ ᱪᱟᱜ ᱠᱚ ᱵᱤᱨᱳᱫᱷᱟ? ᱟᱢ ᱡᱚᱛᱚᱢ ᱪᱮᱫ ᱫᱟᱲᱮᱭᱟᱜᱼᱟ, ᱚᱱᱟ ᱞᱤᱭᱮ ᱫᱚ ᱪᱮᱫ ᱢᱟᱢᱞᱟ ᱠᱟᱱᱟ? ᱢᱮᱱᱠᱷᱟᱱ ᱱᱩᱠᱩ ᱟᱠᱚ ᱛᱮᱜᱮ ᱱᱚᱣᱟ ᱢᱟᱢᱞᱟ ᱠᱚ ᱞᱟᱹᱭ ᱥᱚᱫᱚᱨ ᱦᱚᱪᱚᱭᱮᱫᱟ ᱡᱮ ᱟᱞᱮ ᱫᱚ ᱫᱷᱚᱨᱚᱢ ᱥᱟᱞᱟᱜ ᱚᱱᱟ ᱞᱮ ᱥᱮᱞᱮᱫ, ᱢᱟᱱᱮ ᱤᱭᱟᱹ ᱞᱮᱱ, ᱪᱮᱫ ᱠᱚ, ᱟᱞᱮᱭᱟᱜ ᱫᱚ ᱫᱷᱚᱨᱚᱢ ᱥᱟᱞᱟᱜ ᱟᱞᱮᱭᱟᱜ ᱱᱚᱣᱟᱴᱟᱜ ᱞᱤᱯᱤ ᱥᱮᱞᱮᱫ ᱢᱮᱱᱟᱜᱼᱟ, ᱟᱨ ᱦᱟᱱᱟ ᱞᱤᱯᱤ ᱞᱮ ᱪᱮᱫ ᱞᱮᱠᱷᱟᱱ ᱜᱮ ᱟᱞᱮ ᱫᱚ ᱞᱟᱴᱠᱟᱣ ᱟᱞᱮᱭᱟ᱾ ᱱᱚᱣᱟ ᱫᱚ ᱩᱱᱠᱩᱣᱟᱜ ᱵᱤᱪᱟᱹᱨ ᱠᱟᱱᱟ, ᱛᱚᱵᱮ ᱥᱮ ᱠᱚ ᱤᱭᱟᱹᱭᱮᱫᱟ, ᱵᱤᱨᱳᱫᱷ ᱫᱟ᱾ ᱦᱮᱸ, ᱟᱵᱚ ᱥᱚᱢᱟᱡᱽ ᱛᱟᱞᱟ ᱠᱷᱚᱡ ᱚᱱᱠᱟᱱ ᱠᱚ ᱜᱩᱠᱷᱟᱹᱲᱤᱭᱟᱹ ᱪᱮᱫᱟᱜ ᱵᱟᱠᱚ ᱛᱩᱫᱩᱜ ᱠᱟᱱᱟ ᱡᱮ ᱵᱚᱞᱮ ᱱᱤᱝᱠᱟ ᱟᱹᱰᱤ ᱟᱸᱴ ᱠᱚ ᱵᱤᱨᱳᱫᱷ ᱮᱫᱟ, ᱱᱩᱠᱩ ᱵᱚᱞᱮ ᱫᱚ ᱢᱚᱡᱽ ᱛᱮ ᱵᱚᱞᱮ ᱪᱟᱯ ᱞᱮᱠᱟᱛᱮ ᱪᱮᱫᱟᱜ ᱵᱟᱠᱚ ᱠᱟᱹᱢᱤᱭᱮᱫᱟ? ᱪᱮᱫ ᱠᱟᱨᱚᱱ ᱛᱮ? ᱪᱮᱫ ᱵᱟᱠᱚ ᱠᱟᱨᱚᱱ ᱛᱮ ᱵᱟᱠᱚ ᱞᱟᱦᱟᱜ ᱠᱟᱱᱟ? ᱦᱳᱭ, ᱦᱳᱭ, ᱚᱱᱟ ᱦᱚᱸ ᱵᱤᱥᱚᱭ ᱠᱟᱱᱟ᱾ ᱵᱤᱥᱚᱭ ᱫᱚ ᱦᱩᱭᱩᱜ ᱠᱟᱱᱟ, ᱟᱵᱚ ᱮᱴᱟᱜ ᱮᱴᱟᱜ ᱥᱚᱝᱜᱚᱴᱷᱚᱱ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱡᱚᱛᱚ ᱮᱴᱟᱜ ᱮᱴᱟᱜ ᱥᱚᱝᱜᱚᱴᱷᱚᱱ ᱫᱚ ᱨᱟᱡᱽᱱᱤᱛᱤᱠ ᱜᱩᱞᱟᱢ ᱨᱮᱦᱚᱸ ᱠᱚ ᱜᱩᱞᱟᱢ ᱟᱠᱟᱱᱟ᱾ ᱮᱵᱟᱨ ᱩᱱᱠᱩ ᱠᱚᱨᱮᱱ ᱜᱟᱛᱮ ᱜᱟᱯᱟᱛᱮ ᱧᱚᱜ ᱠᱟᱱᱟ ᱠᱚ, ᱴᱷᱤᱠ ᱜᱮᱭᱟ᱾ ᱮᱵᱟᱨ ᱩᱱᱠᱩ ᱠᱚᱫᱚ ᱵᱟᱠᱚ ᱵᱤᱨᱳᱫᱷ ᱫᱟᱲᱮᱭᱟᱜ ᱠᱟᱱᱟ, ᱚᱸᱰᱮ ᱫᱚ ᱵᱟᱠᱚ ᱵᱤᱨᱳᱫᱷ ᱫᱟᱲᱮᱭᱟᱜ ᱠᱟᱱᱟ᱾ ᱛᱚ ᱡᱟᱦᱟᱸᱭ ᱱᱩᱠᱩ ᱠᱚ ᱵᱤᱨᱳᱫᱷ ᱫᱟ, ᱡᱟᱦᱟᱸᱭ ᱱᱚᱜᱼᱚᱭ ᱩᱨᱫᱩ ᱡᱷᱟᱲᱠᱷᱚᱸᱰ ᱨᱮ ᱥᱴᱟᱨᱴ ᱟᱠᱟᱱᱟ ᱥᱮ ᱚᱞᱚᱜ ᱯᱟᱲᱦᱟᱜ ᱪᱟᱞᱟᱜ, ᱱᱚᱣᱟ ᱪᱮᱫᱟᱜ ᱵᱟᱠᱚ ᱵᱤᱨᱳᱫᱷ ᱫᱟ? ᱦᱤᱱᱫᱤ ᱫᱮᱵᱽᱱᱟᱜᱚᱨᱤ ᱪᱮᱫᱟᱜ ᱵᱟᱠᱚ ᱵᱤᱨᱳᱫᱷ ᱮᱫᱟ? ᱵᱟᱝᱞᱟ ᱠᱚ ᱡᱟᱦᱟᱸ ᱚᱸᱰᱮ ᱦᱚᱸᱛᱚ ᱪᱟᱹᱞᱩᱜ ᱠᱟᱱᱟ, ᱚᱱᱟ ᱪᱮᱫᱟᱜ ᱵᱟᱠᱚ ᱵᱤᱨᱳᱫᱷ ᱫᱟ? ᱠᱟᱨᱚᱱ ᱚᱞᱪᱤᱠᱤ ᱪᱮᱛᱟᱱ ᱨᱮᱫᱚ ᱪᱟᱜ ᱵᱤᱨᱳᱫᱷ ᱦᱤᱡᱩᱜ ᱠᱟᱱᱟ? ᱠᱟᱨᱚᱱ ᱫᱚ ᱪᱮᱫ? ᱪᱮᱫ ᱵᱤᱥᱚᱭ ᱠᱟᱱᱟ? ᱚᱱᱟ ᱟᱠᱚ ᱯᱩᱥᱴᱟᱹ ᱯᱩᱥᱴᱤ ᱠᱚ ᱞᱟᱹᱭ ᱢᱟ᱾ ᱚᱱᱟ ᱢᱟ ᱩᱱᱠᱩᱣᱟᱜ ᱠᱟᱱᱟ, ᱩᱱᱠᱩ ᱞᱟᱹᱭ ᱡᱟᱹᱨᱩᱲ᱾ ᱢᱩᱪᱟᱹᱫ ᱨᱮ ᱪᱮᱫ ᱥᱟᱸᱫᱮᱥ ᱮᱢ ᱮᱢᱟ ᱠᱚᱣᱟ? ᱢᱩᱪᱟᱹᱫ ᱨᱮ᱾ ᱢᱩᱪᱟᱹᱫ ᱨᱮᱫᱚ ᱱᱤᱭᱟᱹ ᱜᱮ ᱥᱟᱸᱫᱮᱥ ᱤᱧ ᱯᱟᱦᱴᱟ ᱥᱮᱫ ᱠᱚᱫᱚ, ᱥᱟᱱᱛᱟᱞᱤ ᱵᱷᱟᱥᱟ ᱚᱞᱪᱤᱠᱤ ᱞᱤᱯᱤ ᱯᱩᱨᱟᱹ ᱵᱷᱟᱨᱚᱛ ᱫᱤᱥᱚᱢ ᱨᱮ ᱱᱤᱭᱟᱹ ᱪᱟᱞᱟᱜ ᱠᱟᱱᱟ᱾ ᱟᱨ UPSC ᱨᱮ ᱠᱚᱦᱚᱸ ᱠᱚ ᱫᱩᱲᱩᱵᱚᱜ ᱠᱟᱱᱟ, ᱱᱮᱴ ᱠᱚᱨᱮ ᱠᱚ ᱥᱟᱨᱪ ᱢᱟ ᱚᱞᱪᱤᱠᱤ ᱞᱤᱯᱤ ᱛᱮ᱾ ᱥᱟᱞᱟᱜ ᱛᱮ ᱵᱟᱝᱜᱟᱞ ᱨᱮᱦᱚᱸ ᱚᱞᱚᱜ ᱯᱟᱲᱦᱟᱜ ᱯᱨᱟᱭᱢᱟᱨᱤ ᱥᱛᱚᱨ ᱠᱷᱚᱱ ᱵᱤᱥᱥᱚᱵᱤᱫᱽᱫᱟᱞᱚᱭ ᱯᱚᱨᱡᱚᱱᱛᱚ ᱚᱞᱪᱤᱠᱤ ᱞᱤᱯᱤ ᱛᱮᱜᱮ ᱚᱞᱚᱜ ᱯᱟᱲᱦᱟᱜ ᱪᱟᱞᱟᱜ ᱠᱟᱱᱟ᱾ ᱟᱹᱰᱤ ᱜᱟᱱ ᱦᱚᱲ ᱠᱚ ᱱᱚᱠᱨᱤ ᱪᱟᱹᱠᱨᱤ ᱠᱟᱱᱟ ᱱᱤᱛ ᱦᱚᱸ᱾ ᱟᱨ ᱪᱮᱫ ᱠᱚ ᱢᱮᱛᱟᱜ ᱠᱟᱱᱟ, ᱩᱲᱤᱥᱥᱟ ᱨᱮ ᱦᱚᱸᱜᱼᱚᱭ ᱢᱤᱫ ᱵᱟᱨ ᱧᱮᱞᱚᱜ ᱠᱟᱱᱟ᱾ ᱟᱨ ᱟᱥᱟᱢ ᱨᱮᱢᱟ ᱟᱵᱚ ᱵᱚᱱ ᱵᱟᱰᱟᱭ ᱜᱮᱭᱟ, ᱱᱚᱜᱼᱚᱭ ᱦᱟᱞᱮ ᱦᱟᱞᱮ ᱜᱮ ᱚᱸᱰᱮᱱᱤᱡ ᱜᱚᱵᱷᱚᱨᱢᱮᱱᱴ ᱚᱱᱟ ᱦᱚᱸ ᱚᱞᱚᱜ ᱯᱟᱲᱦᱟᱜ ᱨᱮᱱᱟᱜ ᱵᱤᱞ ᱠᱚ ᱡᱟᱦᱟᱸ ᱫᱚ ᱵᱤᱫᱷᱟᱱ ᱥᱚᱵᱷᱟ ᱨᱮ ᱯᱟᱥ ᱠᱮᱫᱟ, ᱯᱟᱥ ᱠᱟᱛᱮ ᱚᱞᱚᱜ ᱯᱟᱲᱦᱟᱜ ᱯᱨᱟᱭᱢᱟᱨᱤ ᱥᱛᱚᱨ ᱠᱷᱚᱱ ᱵᱤᱥᱥᱚᱵᱤᱫᱽᱫᱟᱞᱚᱭ ᱯᱚᱨᱡᱚᱱᱛᱚ ᱦᱩᱭᱩᱜ ᱢᱟ, ᱱᱚᱣᱟ ᱨᱮᱱᱟᱜ ᱯᱨᱚᱥᱮᱥ ᱮ ᱮᱛᱚᱦᱚᱵ ᱟᱠᱟᱫᱟᱭ᱾ ᱵᱤᱫᱷᱟᱱ ᱥᱚᱵᱷᱟ ᱨᱮ ᱯᱟᱥ ᱢᱟᱱᱮ ᱮᱦᱚᱵ ᱟᱠᱟᱱᱟ᱾ ᱛᱚ ᱚᱱᱟ ᱞᱮᱠᱟᱛᱮ ᱵᱟᱠᱤ ᱥᱴᱮᱴ ᱨᱮ ᱮᱦᱚᱵᱚᱜ ᱠᱟᱱᱟ, ᱟᱨ ᱡᱷᱟᱲᱠᱷᱚᱸᱰ ᱨᱮ ᱵᱟᱝ, ᱢᱟᱱᱮ ᱱᱩᱠᱩ ᱠᱚ ᱵᱤᱨᱳᱫᱷ ᱫᱟ᱾ ᱤᱧᱟᱹᱜ ᱢᱮᱱ ᱦᱩᱭᱩᱜ ᱠᱟᱱᱟ, ᱵᱤᱨᱳᱫᱷ ᱵᱟᱫ ᱠᱟᱛᱮ ᱱᱩᱠᱩ ᱟᱠᱚ ᱠᱚ ᱪᱮᱫ ᱢᱟ, ᱥᱮᱬᱟᱭ ᱢᱟᱠᱚ ᱥᱟᱱᱛᱟᱞᱤ ᱵᱷᱟᱥᱟ, ᱟᱯᱱᱟᱨᱟᱜ ᱞᱤᱯᱤ ᱠᱟᱱᱟ, ᱟᱹᱫᱤᱵᱟᱹᱥᱤᱭᱟᱜ ᱜᱚᱨᱚᱵᱽ ᱨᱮᱱᱟᱜ ᱞᱟᱹᱠᱛᱤ ᱠᱟᱱᱟ᱾ ᱡᱮ ᱚᱞᱪᱤᱠᱤ ᱞᱤᱯᱤ ᱱᱤᱭᱟᱹ ᱫᱚ ᱟᱹᱰᱤ ᱢᱟᱨᱟᱝ ᱜᱚᱨᱵᱚ ᱨᱮᱱᱟᱜ ᱵᱤᱥᱚᱭ ᱠᱟᱱᱟ᱾ ᱫᱷᱟᱹᱨᱛᱤ ᱡᱟᱠᱟᱛ ᱨᱮ ᱱᱤᱭᱟᱹ ᱯᱨᱚᱢᱳᱴ ᱢᱟᱵᱚᱱ ᱟᱵᱚ, ᱡᱮ ᱟᱞᱮ ᱦᱚᱸ ᱥᱟᱱᱛᱟᱞ ᱠᱟᱱᱟᱞᱮ, ᱥᱟᱱᱛᱟᱞᱤ ᱵᱷᱟᱥᱟ ᱟᱨ ᱟᱞᱮᱭᱟᱜ ᱞᱤᱯᱤ ᱯᱟᱨᱥᱚᱱᱟᱞ ᱢᱮᱱᱟᱜᱼᱟ, ᱱᱚᱜᱼᱚᱭ ᱞᱮ ᱥᱟᱢᱟᱝᱟ᱾ ᱱᱚᱣᱟ ᱫᱚ ᱜᱚᱨᱚᱵᱽ ᱨᱮᱱᱟᱜ ᱵᱤᱥᱚᱭ ᱠᱟᱱᱟ, ᱵᱤᱨᱳᱫᱷ ᱵᱟᱝ ᱠᱟᱛᱮ᱾ ᱟᱨ ᱵᱤᱨᱳᱫᱷ ᱠᱟᱛᱮ ᱫᱚ ᱟᱢ ᱢᱟᱱᱮ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱵᱤᱨᱳᱫᱷ ᱫᱚ ᱡᱟᱥᱴ ᱤᱱᱟᱹ ᱥᱩᱢᱩᱝ ᱜᱮ᱾ ᱮᱱᱠᱷᱟᱱ ᱱᱤᱭᱟᱹ ᱫᱚ ᱵᱟᱢ ᱨᱩᱠᱷᱟᱹᱣ ᱫᱟᱲᱮᱭᱟᱜᱼᱟ, ᱱᱤᱭᱟᱹ ᱫᱚ ᱪᱟᱞᱟᱜ ᱛᱮᱜᱮ ᱛᱟᱦᱮᱱᱟ᱾ ᱟᱨ ᱡᱟᱦᱟᱸᱭ ᱠᱚ ᱵᱤᱨᱳᱫᱷ ᱫᱟ, ᱱᱩᱠᱩ ᱫᱚ ᱵᱚᱠᱟ ᱦᱚᱲ ᱠᱟᱱᱟ ᱠᱚ, ᱫᱚᱜᱽᱞᱟ ᱥᱟᱱᱛᱟᱞ ᱠᱟᱱᱟ ᱠᱚ, ᱟᱠᱚ ᱛᱮᱜᱮ ᱟᱠᱚ ᱠᱚ ᱚᱯᱚᱢᱟᱱᱚᱜ ᱠᱟᱱᱟ᱾ ᱱᱤᱭᱟᱹ ᱠᱟᱱᱟ ᱵᱤᱥᱚᱭ, ᱤᱱᱟᱹ ᱪᱷᱟᱲᱟ ᱫᱚ ᱪᱮᱫ ᱦᱚᱸ ᱵᱟᱝ ᱠᱟᱱᱟ᱾ ᱟᱠᱚ ᱠᱚ ᱪᱮᱫ ᱢᱟ, ᱵᱟᱥ ᱱᱤᱭᱟᱹ ᱜᱮ ᱤᱧ ᱯᱟᱦᱴᱟ ᱥᱮᱫ ᱠᱷᱚᱱ᱾ ᱦᱮᱸ, ᱟᱹᱰᱤ ᱥᱟᱨᱦᱟᱣ ᱜᱚᱢᱠᱮ, ᱟᱹᱰᱤ ᱢᱚᱡᱽ ᱢᱚᱡᱽ ᱠᱟᱛᱷᱟᱢ ᱨᱚᱲ ᱠᱮᱫᱟ᱾ ᱟᱨ ᱡᱤᱛᱱᱟ ᱵᱷᱤ ᱤᱧᱟᱹᱜ ᱱᱤᱭᱟᱹ ᱪᱮᱱᱮᱞ ᱯᱮ ᱧᱮᱞᱮᱫ ᱠᱟᱱ ᱠᱷᱟᱡ, ᱡᱚ ᱢᱳᱦᱚᱱ ᱦᱟᱸᱥᱫᱟ ᱜᱚᱢᱠᱮᱭ ᱨᱚᱲ ᱠᱮᱫᱟ, ᱛᱤᱱᱟᱹᱜ ᱢᱚᱡᱽ, ᱟᱹᱰᱤ ᱢᱚᱡᱽ ᱠᱟᱛᱷᱟᱭ ᱨᱚᱲ ᱠᱮᱫᱟ, ᱢᱚᱡᱽ ᱡᱚ ᱥᱟᱣᱟᱞᱤᱧ ᱠᱩᱞᱤ ᱠᱮᱫᱟ, ᱢᱚᱡᱽ ᱢᱚᱡᱽ ᱩᱛᱛᱚᱨᱮ ᱮᱢ ᱠᱮᱫᱟ᱾ ᱱᱤᱭᱟᱹ ᱟᱨ ᱪᱮᱫ ᱞᱮᱠᱟ ᱱᱚᱡᱚᱨᱤᱭᱟ ᱯᱮ ᱧᱮᱞᱮᱫ ᱛᱟᱭᱟ ᱱᱤᱭᱟᱹ ᱡᱚ ᱥᱟᱣᱟᱞ ᱥᱮ ᱡᱚᱵᱟᱵ, ᱚᱱᱟ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨᱦᱚᱸ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾ ᱦᱮᱸ ᱢᱟ ᱡᱚᱦᱟᱨ᱾